ᱦᱚᱪᱚᱭᱮᱜᱼᱟ, ᱵᱚᱸᱜᱟ ᱵᱩᱨᱩ ᱵᱚ ᱡᱟᱣᱨᱟᱜ ᱠᱟᱱᱟ, ᱱᱚᱣᱟ ᱞᱟᱹᱜᱤᱫ ᱫᱚ ᱵᱟᱹᱱᱩᱜ ᱵᱚᱱᱟ᱾ ᱠᱮᱵᱚᱞ ᱟᱵᱚ ᱫᱚ ᱡᱚᱢ ᱧᱩ ᱟᱨ ᱮᱱᱮᱡ ᱥᱮᱨᱮᱧ ᱞᱟᱹᱜᱤᱫ ᱛᱮᱵᱚ ᱡᱟᱣᱨᱟᱜᱼᱟ᱾ ᱟᱯᱱᱟᱨᱟᱜ ᱟᱛᱳ ᱨᱮᱦᱚᱸ ᱡᱚᱛᱚ ᱦᱚᱲ ᱜᱮ ᱫᱷᱮᱭᱟᱱ ᱠᱟᱛᱮ ᱧᱮᱞ ᱛᱟᱵᱚᱱ ᱯᱮ, ᱡᱚᱠᱷᱚᱱ ᱱᱟᱭᱠᱮ ᱵᱟᱵᱟᱭ ᱪᱟᱞᱟᱜ ᱛᱟᱵᱚᱱᱟ, ᱢᱟᱹᱡᱷᱤ ᱢᱚᱬᱮ ᱠᱚ ᱥᱚᱸᱜᱮ ᱠᱟᱛᱮ ᱠᱚ ᱪᱟᱞᱟᱜᱼᱟ, ᱡᱚᱠᱷᱚᱱ ᱫᱚ ᱡᱟᱦᱮᱨ ᱨᱮᱠᱚ ᱵᱚᱸᱜᱟᱭᱟ, ᱵᱟᱦᱟ ᱠᱟᱱ, ᱥᱚᱦᱨᱟᱭ ᱠᱟᱱ, ᱥᱟᱠᱨᱟᱛ ᱠᱟᱱ, ᱥᱮ ᱡᱟᱦᱟᱸ ᱛᱤᱱᱟᱹᱜ ᱡᱟᱦᱮᱨ ᱨᱮ ᱵᱚᱸᱜᱟ ᱵᱩᱨᱩ ᱠᱚ ᱦᱩᱭᱩᱜᱼᱟ, ᱩᱱ ᱥᱚᱢᱚᱭ ᱛᱤᱱᱟᱹᱜ ᱦᱚᱲ ᱠᱚ ᱪᱟᱞᱟᱜᱼᱟ? ᱟᱹᱛᱩ ᱡᱟᱠ ᱦᱚᱲ ᱠᱚ ᱪᱟᱞᱟᱜᱼᱟ? ᱛᱟᱦᱞᱮ ᱟᱵᱚᱣᱟᱜ ᱫᱷᱚᱨᱚᱢ ᱵᱚᱸᱜᱟ ᱵᱩᱨᱩ ᱠᱟᱹᱢᱤ ᱨᱮᱫᱚ ᱡᱟᱠ ᱨᱮ ᱵᱟᱠᱚ ᱪᱟᱞᱟᱜ ᱠᱟᱱᱟ᱾ ᱛᱟᱦᱞᱮ ᱩᱱᱠᱩ ᱫᱷᱚᱨᱚᱢ ᱞᱟᱹᱜᱤᱫ ᱛᱮ ᱩᱱᱠᱩ ᱠᱚ ᱠᱟᱹᱢᱤ ᱠᱟᱱᱟ? ᱵᱟᱠᱚ ᱠᱟᱹᱢᱤ ᱠᱟᱱᱟ᱾ ᱛᱟᱦᱞᱮ ᱟᱵᱚ ᱵᱚ ᱟᱸᱥ ᱫᱟᱲᱮᱭᱟᱜᱼᱟ ᱡᱮ ᱱᱚᱣᱟ ᱫᱷᱚᱨᱚᱢ ᱵᱟᱧᱪᱟᱜ ᱛᱟᱵᱚᱱᱟ? ᱡᱟᱦᱟᱸ ᱪᱮᱫ ᱫᱷᱚᱨᱚᱢ ᱨᱮᱭᱟᱜ ᱵᱤᱯᱚᱫ ᱦᱩᱭᱩᱜᱼᱟ, ᱡᱟᱦᱟᱸ ᱫᱚ ᱵᱤᱯᱚᱫ ᱢᱟ ᱚᱸᱰᱮ ᱡᱩᱢ ᱨᱮ ᱢᱤᱫ ᱫᱤᱱ ᱱᱟᱨᱟᱭᱚᱱ ᱢᱩᱨᱢᱩ, ᱩᱲᱤᱥᱥᱟ ᱨᱮᱱ ᱡᱟᱦᱟᱸᱭ ᱯᱚᱱᱚᱛ ᱯᱟᱨᱜᱟᱱᱟ, ᱛᱟᱦᱞᱮ ᱵᱟᱨᱤᱯᱟᱫᱟ ᱡᱳᱱᱟᱞ ᱯᱨᱮᱥᱤᱰᱮᱱᱴ ᱦᱚᱸ ᱠᱟᱱᱟᱭ, ᱩᱱᱤ ᱡᱩᱢ ᱨᱮ ᱢᱤᱫᱴᱮᱡ ᱨᱤᱯᱳᱨᱴ ᱞᱮᱫᱟᱭ᱾ ᱪᱮᱫ ᱮ ᱨᱤᱯᱳᱨᱴ ᱞᱮᱫᱟ? ᱡᱟᱦᱟᱸ ᱢᱩᱞᱩᱜ 5 ᱢᱟᱦᱟ ᱠᱷᱚᱱᱟᱜ ᱵᱟᱦᱟ ᱵᱚᱸᱜᱟ ᱨᱮᱭᱟᱜ ᱟᱵᱚ ᱥᱮᱱᱴᱨᱟᱞ ᱵᱮᱯᱤ ᱡᱟᱦᱟᱸ ᱢᱤᱫᱴᱮᱡ ᱵᱚ ᱜᱷᱳᱥᱚᱱᱟ ᱞᱮᱫᱼᱟ, ᱟᱨ ᱚᱱᱟ ᱫᱤᱱ ᱦᱤᱞᱳᱜ ᱩᱱᱠᱩ ᱡᱟᱦᱮᱨ ᱨᱮᱠᱚ ᱵᱚᱸᱜᱟᱜ ᱞᱟᱹᱜᱤᱫ, ᱵᱟᱦᱟ ᱵᱚᱸᱜᱟᱜ ᱞᱟᱹᱜᱤᱫ, ᱚᱱᱟ ᱢᱟᱲᱟᱝ ᱫᱤᱱ ᱦᱤᱞᱳᱜ ᱪᱷᱟᱢᱰᱟ ᱠᱚ ᱵᱮᱱᱟᱣ, ᱤᱭᱟᱹ ᱠᱚ ᱵᱮᱱᱟᱣᱟ, ᱥᱟᱹᱲᱤᱢ ᱠᱚᱠᱚ ᱵᱮᱱᱟᱣᱟ ᱪᱮ ᱡᱟᱦᱮᱨ ᱨᱮ᱾ ᱛᱟᱦᱞᱮ ᱮᱱ ᱦᱤᱞᱳᱜ ᱡᱟᱦᱮᱨ ᱠᱚ ᱥᱮᱱ ᱟᱠᱟᱱᱟ, ᱟᱨ ᱡᱟᱦᱮᱨ ᱨᱮ ᱥᱮᱱ ᱠᱟᱛᱮ ᱠᱚ ᱧᱮᱞ ᱮᱫᱟ, ᱳᱭᱟ, ᱟᱵᱚᱨᱮᱱ ᱡᱟᱦᱟᱸᱭ ᱢᱟᱨᱟᱝ ᱵᱩᱨᱩ, ᱡᱟᱦᱮᱨ ᱟᱭᱳ, ᱚᱱᱟ ᱯᱟᱥᱟᱱ ᱠᱚ ᱡᱟᱦᱟᱸ ᱫᱷᱤᱨᱤ ᱠᱚ ᱦᱮᱱᱟᱜ ᱛᱟᱵᱚᱱᱟ, ᱛᱟᱲᱟᱣ ᱜᱤᱰᱤ ᱠᱟᱛᱮ ᱠᱚ ᱪᱟᱯᱟᱫ ᱜᱤᱰᱤ ᱟᱠᱟᱫᱟ, ᱟᱨ ᱦᱟᱹᱲᱩ ᱡᱷᱟᱱᱰᱟ ᱠᱚ ᱵᱤᱫ ᱠᱟᱫᱟ᱾ ᱱᱚᱣᱟ ᱦᱩᱭ ᱟᱠᱟᱱᱟ᱾ ᱛᱟᱦᱞᱮ ᱚᱱᱮ ᱡᱮ ᱚᱱᱟ ᱦᱩᱭᱱᱟ, ᱚᱱᱟ ᱪᱮᱫ ᱞᱮᱠᱟ ᱛᱮᱵᱚ ᱥᱩᱨᱚᱠᱠᱷᱟᱭᱟ? ᱟᱨᱮ, ᱵᱟᱰᱟᱭ ᱜᱮ ᱵᱟᱠᱚ ᱵᱟᱰᱟᱭᱟ, ᱡᱟᱦᱮᱨ ᱠᱚ ᱪᱟᱞᱟᱜᱼᱟ, ᱚᱱᱟ ᱪᱮᱛᱟᱱ ᱨᱮ ᱵᱚᱸᱜᱟ ᱵᱩᱨᱩ ᱛᱷᱟᱱ ᱪᱮᱛᱟᱱ ᱨᱮ ᱫᱷᱮᱭᱟᱱ ᱦᱮᱱᱟᱜᱼᱟ, ᱛᱚᱵᱮ ᱛᱚ ᱚᱱᱟ ᱠᱚ ᱧᱮᱞ ᱥᱟᱢᱴᱟᱣ ᱫᱟᱲᱮᱭᱟᱜᱼᱟ᱾ ᱩᱲᱤᱥᱥᱟ ᱨᱮ 13ᱴᱤ ᱡᱟᱦᱮᱨ ᱨᱮ ᱱᱚᱝᱠᱟ ᱦᱩᱭ ᱟᱠᱟᱱᱟ, ᱜᱟᱯᱟ ᱫᱤᱱ ᱫᱚ ᱟᱵᱚ ᱥᱮᱫ ᱦᱚᱸ ᱦᱩᱭᱩᱜᱼᱟ᱾ ᱡᱮᱢᱚᱱ ᱢᱟᱨᱟᱝ ᱵᱩᱨᱩ ᱠᱷᱚᱱᱟᱜ, ᱢᱟᱨᱟᱝ ᱵᱩᱨᱩ ᱡᱟᱦᱟᱸ ᱡᱟᱦᱮᱨ ᱟᱵᱚᱣᱟᱜ ᱫᱚᱠᱷᱚᱞ ᱨᱮ ᱛᱟᱦᱮᱸ ᱠᱟᱱᱟ, ᱱᱤᱛ ᱚᱱᱟ ᱫᱚᱵᱚ ᱵᱟᱲᱟᱭ ᱟᱠᱟᱫᱟ᱾ ᱪᱟᱞᱟᱣᱮᱱ 5 ᱡᱟᱱᱩᱣᱟᱨᱤ 2023 ᱨᱮ ᱟᱵᱚᱭᱤᱡ ᱜᱮ ᱢᱩᱠᱷᱭᱚᱢᱚᱱᱛᱨᱤ ᱦᱮᱢᱚᱱᱛᱚ ᱥᱚᱨᱮᱱ ᱡᱚᱱᱱᱚ ᱴᱷᱮᱱ ᱮ ᱟᱹᱠᱷᱨᱤᱧ ᱟᱠᱟᱫᱼᱟ᱾ ᱱᱚᱣᱟ ᱟᱹᱠᱷᱨᱤᱧ ᱟᱠᱟᱫ ᱨᱮᱦᱚᱸ ᱡᱚᱛᱚ ᱠᱚᱢ ᱵᱮᱥᱤ ᱵᱚ ᱵᱟᱲᱟᱭ ᱟᱠᱟᱫᱟ, ᱢᱮᱱᱠᱷᱟᱱ ᱱᱚᱣᱟ ᱪᱮᱛᱟᱱ ᱨᱮ ᱡᱮ ᱟᱞᱮ ᱨᱮᱱ ᱩᱱᱤ ᱵᱟᱧᱪᱟᱣ ᱮᱭᱟᱞᱮ, ᱱᱚᱣᱟ ᱨᱮᱭᱟᱜ ᱨᱟᱹᱜᱤ ᱨᱮᱦᱚᱸ ᱧᱮᱞᱚᱜ ᱠᱟᱱᱟ? ᱵᱟᱭ ᱧᱮᱞᱚᱜ ᱠᱟᱱᱟ᱾ ᱛᱟᱦᱞᱮ ᱪᱮᱫ ᱠᱟᱱᱟ ᱟᱵᱚᱣᱟᱜ ᱫᱩᱞᱟᱹᱲ ᱫᱚ? ᱦᱚᱸᱜᱼᱚ ᱱᱟ ᱫᱩᱞᱟᱹᱲ ᱡᱟᱦᱟᱸ ᱠᱟᱛᱷᱟᱧ ᱢᱮᱱᱮᱫ, ᱟᱵᱚ ᱫᱷᱚᱨᱚᱢ ᱪᱮᱛᱟᱱ ᱨᱮ, ᱟᱵᱚᱣᱟᱜ ᱵᱚᱸᱜᱟ ᱵᱩᱨᱩ ᱪᱮᱛᱟᱱ ᱨᱮ ᱱᱚᱣᱟ ᱯᱟᱹᱛᱭᱟᱹᱣ ᱵᱟᱹᱱᱩᱜ ᱟᱠᱟᱫᱟ᱾ ᱱᱚᱣᱟ ᱯᱟᱹᱛᱭᱟᱹᱣ ᱟᱵᱚ ᱴᱷᱮᱡ, ᱟᱵᱚᱨᱮᱱ ᱦᱚᱲ ᱴᱷᱮᱡ ᱱᱚᱣᱟ ᱡᱟᱱᱟᱢ ᱚᱪᱚ ᱛᱮ ᱞᱟᱜᱟᱣ ᱵᱚᱱᱟ᱾ ᱫᱷᱚᱨᱚᱢ ᱫᱚ ᱯᱟᱹᱛᱭᱟᱹᱣ ᱠᱟᱱᱟ᱾ ᱟᱨ ᱚᱱᱟ ᱯᱟᱹᱛᱭᱟᱹᱣ ᱠᱟᱛᱮ ᱵᱚᱸᱜᱟ ᱵᱩᱨᱩ ᱥᱟᱢᱟᱝ ᱨᱮ ᱟᱵᱚ ᱵᱚ ᱜᱚᱰ ᱡᱚᱦᱟᱨᱮᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱢᱮᱱᱠᱷᱟᱱ ᱱᱚᱣᱟ ᱡᱩᱫᱤ ᱵᱚ ᱵᱤᱪᱟᱹᱨ ᱠᱟᱱᱟ, ᱱᱚᱰᱮ ᱡᱩᱫᱤ ᱩᱱᱠᱩ ᱵᱚᱸᱜᱟ ᱟᱵᱚ ᱠᱚ ᱵᱟᱧᱪᱟᱣ ᱵᱚᱱᱟ, ᱛᱟᱦᱞᱮ ᱢᱟᱨᱟᱝ ᱵᱩᱨᱩ ᱠᱷᱚᱱᱟᱜ, ᱳᱭ ᱡᱮ ᱩᱲᱤᱥᱥᱟ ᱠᱷᱚᱱᱟᱜ 13ᱴᱤ ᱡᱟᱦᱮᱨ ᱨᱮ ᱩᱱᱠᱩ ᱠᱚ ᱪᱟᱯᱟᱫ ᱜᱤᱰᱤ ᱠᱮᱫ ᱠᱚᱣᱟ, ᱛᱟᱦᱞᱮ ᱩᱱᱠᱩ ᱡᱟᱦᱟᱸᱭ ᱠᱚ ᱪᱟᱯᱟᱫ ᱠᱟᱱ, ᱚᱸᱰᱮ ᱠᱚ ᱛᱟᱲᱟᱣ ᱠᱟᱱ, ᱩᱱᱠᱩ ᱪᱮᱛᱟᱱ ᱢᱟᱨᱟᱝ ᱵᱩᱨᱩ ᱪᱮᱫᱟᱜ ᱵᱟᱭ ᱟᱴᱚᱠ ᱫᱟᱲᱮᱭᱟᱜ ᱠᱚᱣᱟ? ᱫᱟᱲᱮᱭᱟᱜᱼᱟᱭ? ᱢᱟᱨᱟᱝ ᱵᱩᱨᱩ ᱡᱟᱦᱮᱨ ᱟᱭᱳ ᱚᱱᱟ ᱠᱚ ᱠᱟᱹᱢᱤ ᱫᱟᱲᱮᱭᱟᱜᱼᱟ? ᱵᱟᱠᱚ ᱫᱟᱲᱮᱭᱟᱜᱼᱟ ᱩᱱᱠᱩ ᱫᱚ᱾ ᱫᱟᱲᱮᱭᱟᱜᱼᱟ ᱠᱚ ᱩᱱᱠᱩ ᱢᱟᱨᱟᱝ ᱵᱩᱨᱩ ᱧᱩᱛᱩᱢ ᱛᱮ, ᱡᱟᱦᱮᱨ ᱟᱭᱳ ᱧᱩᱛᱩᱢ ᱛᱮ ᱡᱟᱦᱟᱸᱭ ᱚᱸᱰᱮ ᱥᱮᱱ ᱥᱮᱱ ᱛᱮ ᱚᱱᱟ ᱡᱟᱦᱟᱸᱭ ᱟᱛᱛᱟ ᱨᱮ, ᱯᱟᱹᱛᱭᱟᱹᱣ ᱨᱮ ᱱᱤᱡᱮᱨᱟᱜ ᱢᱚᱱ ᱡᱤᱣᱤ ᱛᱮ ᱠᱮᱴᱮᱡ ᱟᱠᱟᱱᱟᱭ, ᱟᱨ ᱩᱱᱤ ᱚᱸᱰᱮ ᱥᱮᱱ ᱥᱮᱱ ᱛᱮ, ᱥᱮᱱ ᱥᱮᱱ ᱛᱮ ᱢᱤᱫᱴᱮᱡ ᱵᱤᱥᱥᱟᱥᱮ ᱡᱟᱱᱟᱢ ᱦᱚᱪᱚ ᱟᱠᱟᱫ, ᱟᱨ ᱩᱱᱤ ᱦᱚᱲ ᱜᱮ ᱚᱱᱟ ᱫᱚᱭ ᱵᱟᱧᱪᱟᱣ ᱫᱟᱲᱮᱭᱟᱜᱼᱟ᱾ ᱡᱟᱦᱟᱸ ᱫᱚ ᱦᱤᱱᱫᱩ ᱠᱚᱠᱚ ᱠᱟᱹᱢᱤ ᱠᱟᱱᱟ ᱟᱠᱚᱣᱟᱜ ᱵᱚᱸᱜᱟ ᱛᱷᱟᱱ ᱠᱚᱨᱮ, ᱢᱩᱥᱚᱞᱢᱟᱱ ᱠᱚᱠᱚ ᱠᱟᱹᱢᱤ ᱠᱟᱱᱟ ᱟᱠᱚᱣᱟᱜ ᱵᱚᱸᱜᱟ ᱛᱷᱟᱱ ᱠᱚᱨᱮ, ᱟᱠᱚ ᱴᱷᱮᱱ ᱩᱱᱟᱹᱜ ᱯᱟᱹᱛᱭᱟᱹᱣ ᱦᱮᱡ ᱟᱠᱟᱱᱟ, ᱩᱱᱠᱩ ᱫᱚ ᱵᱟᱭ ᱵᱟᱧᱪᱟᱣᱮᱫ ᱠᱚᱣᱟ, ᱢᱮᱱᱠᱷᱟᱱ ᱚᱱᱟ ᱟᱫᱚᱨᱥᱚ, ᱚᱱᱟ ᱵᱤᱥᱥᱟᱥᱤ ᱦᱚᱲ ᱠᱚ ᱩᱱᱠᱩᱣᱟᱜ ᱢᱚᱱ ᱵᱷᱤᱛᱟᱹᱨ ᱛᱮᱠᱚ ᱥᱟᱡᱟᱣ ᱠᱟᱫᱟ, ᱟᱨ ᱚᱱᱟ ᱯᱟᱹᱛᱭᱟᱹᱣ ᱛᱮ ᱩᱱᱠᱩ ᱚᱱᱟ ᱠᱚ ᱵᱟᱧᱪᱟᱣᱮᱫ ᱠᱟᱱᱟ᱾ ᱟᱨ ᱚᱱᱟ ᱯᱟᱹᱛᱭᱟᱹᱣ ᱠᱟᱛᱮ ᱛᱮᱦᱮᱧ ᱩᱱᱠᱩ ᱫᱚ ᱟᱹᱰᱤ ᱢᱟᱨᱟᱝ ᱤᱭᱟᱹ ᱠᱚ ᱵᱮᱱᱟᱣ ᱠᱮᱫᱟ ᱥᱮ ᱵᱟᱝ? ᱫᱷᱚᱨᱚᱢ ᱜᱟᱲ ᱠᱚ ᱵᱮᱱᱟᱣ ᱠᱮᱫᱟ ᱥᱮ ᱵᱟᱝ? ᱟᱨ ᱚᱱᱟ ᱯᱟᱹᱛᱭᱟᱹᱣ ᱛᱮ ᱩᱱᱠᱩ ᱨᱮᱱ ᱫᱷᱚᱨᱚᱢ ᱜᱩᱨᱩ ᱥᱮ ᱟᱹᱠᱩᱨᱤ ᱞᱮᱠᱟᱛᱮ ᱡᱟᱦᱟᱸᱭ ᱚᱸᱰᱮ ᱛᱟᱦᱮᱱᱟ, ᱩᱱᱠᱩᱣᱟᱜ ᱵᱤᱪᱟᱹᱨ ᱠᱚ ᱟᱸᱡᱚᱢᱮᱜᱼᱟ ᱪᱮ ᱵᱟᱝ? ᱢᱮᱱᱠᱷᱟᱱ ᱟᱵᱚ ᱫᱤᱨᱜᱷᱚ ᱫᱤᱱ ᱠᱷᱚᱱᱟᱜ ᱱᱚᱣᱟ ᱵᱤᱪᱟᱹᱨ ᱟᱵᱚ ᱵᱚ ᱦᱟᱹᱴᱤᱧᱮᱜᱼᱟ᱾ ᱪᱮᱫ ᱵᱤᱪᱟᱹᱨ ᱵᱚ ᱦᱟᱹᱴᱤᱧᱮᱜᱼᱟ? ᱡᱮ ᱟᱵᱚ ᱡᱟᱦᱟᱸ ᱯᱨᱟᱠᱨᱤᱛᱤᱠ ᱯᱩᱡᱟᱹᱨᱤ ᱵᱚᱸᱜᱟ ᱣᱟᱞᱟ ᱦᱚᱲ ᱠᱟᱱᱟ ᱵᱚ, ᱩᱱᱠᱩ ᱫᱚ ᱚᱱᱟ ᱠᱷᱚᱱᱟᱜ ᱪᱮᱫ ᱧᱟᱢᱚᱜ ᱠᱟᱱᱟ? ᱯᱨᱟᱠᱨᱤᱛᱤᱠ ᱨᱮᱭᱟᱜ ᱩᱫᱽᱫᱮᱥᱥᱚ ᱪᱮᱫ ᱠᱟᱱᱟ? ᱯᱨᱟᱠᱨᱤᱛᱤᱠ ᱢᱮᱱ ᱨᱮᱭᱟᱜ ᱪᱮᱫ ᱠᱟᱱᱟ? ᱯᱨᱟᱠᱨᱤᱛᱤᱠ ᱠᱷᱚᱱᱟᱜ ᱚᱠᱥᱤᱡᱮᱱ ᱵᱚ ᱧᱟᱢ ᱠᱟᱱᱟ᱾ ᱧᱟᱢ ᱠᱟᱱᱟ ᱵᱚ ᱪᱮ ᱵᱟᱝ? ᱦᱮᱸ? ᱟᱨ ᱚᱱᱟ ᱚᱠᱥᱤᱡᱮᱱ ᱦᱟᱛᱟᱣ ᱠᱟᱛᱮ ᱛᱮᱦᱮᱧ ᱢᱟᱱᱣᱟ ᱵᱚ ᱵᱟᱧᱪᱟᱣ ᱢᱮᱱᱟᱜ ᱵᱚᱱᱟ᱾ ᱡᱩᱫᱤ 1 ᱢᱤᱱᱤᱴ ᱞᱟᱹᱜᱤᱫ ᱱᱚᱣᱟ ᱚᱠᱥᱤᱡᱮᱱ ᱵᱚᱱᱫᱚᱜᱼᱟ, ᱢᱟᱱᱣᱟ ᱠᱚ ᱵᱟᱧᱪᱟᱜᱼᱟ? ᱵᱟᱠᱚ ᱵᱟᱧᱪᱟᱜᱼᱟ᱾ ᱛᱟᱦᱞᱮ ᱚᱱᱠᱟᱱᱟᱜ ᱡᱤᱱᱤᱥ ᱟᱵᱚ ᱵᱚ ᱵᱚᱸᱜᱟ ᱵᱩᱨᱩ ᱥᱟᱞᱟᱜ ᱨᱮ ᱨᱚᱲᱮᱜᱼᱟ ᱵᱚ, ᱵᱟᱠᱷᱮᱲᱮᱜᱼᱟ ᱵᱚ, ᱡᱟᱦᱟᱸ ᱫᱚ ᱟᱵᱚ ᱵᱚ ᱵᱟᱧᱪᱟᱜᱼᱟ᱾ 2 ᱱᱚᱢᱵᱚᱨ ᱪᱮᱫ ᱵᱚ ᱢᱮᱱ ᱠᱟᱱᱟ? ᱡᱮ ᱚᱱᱟ ᱯᱨᱟᱠᱨᱤᱛᱤᱠ ᱠᱷᱚᱱᱟᱜ ᱡᱚ ᱵᱤᱞᱤ ᱠᱚ ᱧᱟᱢᱚᱜ ᱠᱟᱱᱟ᱾ ᱧᱟᱢᱚᱜ ᱠᱟᱱᱟ ᱪᱮ ᱵᱟᱝ? ᱟᱨ ᱚᱱᱟ ᱡᱚ ᱵᱤᱞᱤ ᱠᱚ ᱡᱚᱢ ᱠᱟᱛᱮ ᱟᱵᱚ ᱟᱵᱚᱣᱟᱜ ᱦᱮᱲᱮᱢ ᱦᱚᱲᱢᱚ ᱠᱚᱵᱚ ᱠᱮᱴᱮᱡ ᱯᱩᱥᱴᱟᱹᱣᱮᱜᱼᱟ, ᱟᱨ ᱚᱱᱟ ᱞᱮᱠᱟᱛᱮ ᱟᱵᱚ ᱚᱸᱰᱮ ᱵᱚ ᱠᱟᱹᱢᱤ ᱠᱟᱱᱟ᱾ ᱟᱵᱚᱣᱟᱜ ᱦᱚᱲᱢᱚ ᱠᱮᱴᱮᱡᱚᱜ ᱠᱟᱱᱟ ᱪᱮ ᱵᱟᱝ? 3 ᱱᱚᱢᱵᱚᱨ ᱪᱮᱫ ᱠᱟᱱᱟ? ᱚᱱᱟ ᱯᱨᱟᱠᱨᱤᱛᱤᱠ ᱨᱮᱭᱟᱜ ᱡᱤᱱᱤᱥ ᱠᱷᱚᱱ ᱜᱮ ᱨᱟᱱ ᱢᱩᱨᱜᱟᱹᱱ ᱵᱮᱱᱟᱜ ᱠᱟᱱᱟ᱾ ᱡᱟᱦᱟᱸ ᱛᱤᱱᱟᱹᱜ ᱨᱟᱱ ᱵᱮᱱᱟᱜ ᱠᱟᱱᱟ, ᱪᱮᱫ ᱨᱮᱦᱮᱫ ᱠᱚᱨᱮ ᱠᱷᱚᱱ ᱵᱮᱱᱟᱜ ᱠᱟᱱᱟ ᱪᱮ ᱵᱟᱝ? ᱛᱟᱦᱞᱮ ᱱᱚᱜᱼᱚᱭ ᱡᱮ ᱯᱮᱭᱟ ᱟᱵᱚᱣᱟᱜ ᱵᱚᱸᱜᱟ ᱵᱩᱨᱩ ᱴᱷᱮᱱ ᱵᱤᱥᱥᱟᱥᱚᱜ ᱞᱮᱠᱟᱱᱟᱜ ᱡᱤᱱᱤᱥ ᱟᱵᱚ ᱴᱷᱮᱱ ᱢᱮᱱᱟᱜ ᱟᱠᱟᱫᱟ, ᱚᱠᱥᱤᱡᱮᱱ ᱧᱟᱢᱚᱜ ᱠᱟᱱᱟ, ᱡᱚ-ᱵᱤᱞᱤ ᱧᱟᱢᱚᱜ ᱠᱟᱱᱟ, ᱟᱨ ᱨᱟᱱ ᱢᱩᱨᱜᱟᱹᱱ ᱧᱟᱢᱚᱜ ᱠᱟᱱᱟ᱾ ᱟᱨ ᱚᱱᱠᱟᱱᱟᱜ ᱡᱤᱱᱤᱥ ᱟᱵᱚ ᱵᱚ ᱵᱟᱹᱜᱤᱭᱟᱜ ᱠᱟᱱᱟ᱾ ᱱᱚᱣᱟ ᱯᱟᱹᱛᱭᱟᱹᱣ ᱟᱵᱚ ᱴᱷᱮᱡ ᱵᱟᱭ ᱦᱤᱡᱩᱜ ᱠᱟᱱᱟ᱾ ᱛᱟᱦᱞᱮ ᱱᱚᱣᱟ ᱯᱟᱹᱛᱭᱟᱹᱣ ᱟᱵᱚ ᱴᱷᱮᱡ ᱡᱟᱱᱟᱢ ᱚᱪᱚᱭ ᱞᱟᱜᱟᱜᱼᱟ ᱟᱨ ᱟᱵᱚᱨᱮᱱ ᱦᱚᱲ ᱴᱷᱮᱱ ᱱᱚᱣᱟ ᱞᱟᱹᱭ ᱟᱠᱚ ᱞᱟᱜᱟᱜᱼᱟ᱾ ᱟᱨ ᱚᱱᱟ ᱞᱟᱹᱭ ᱟᱠᱚ ᱠᱷᱟᱱ ᱚᱱᱟ ᱢᱤᱫᱴᱮᱡ ᱥᱤᱥᱴᱮᱢ ᱛᱮ ᱛᱟᱲᱟᱢ ᱠᱟᱛᱮ ᱟᱵᱚ ᱵᱚ ᱱᱚᱣᱟ ᱵᱚ ᱡᱤᱛᱠᱟᱹᱨ ᱫᱟᱲᱮᱭᱟᱜᱼᱟ᱾ ᱫᱷᱚᱨᱚᱢ ᱢᱟᱱᱮ ᱯᱟᱹᱛᱭᱟᱹᱣ, ᱫᱷᱚᱨᱚᱢ ᱢᱟᱱᱮ ᱥᱤᱠᱠᱷᱟ, ᱥᱤᱠᱠᱷᱟ ᱢᱟᱱᱮ ᱯᱮᱭᱟ ᱡᱤᱱᱤᱥ ᱧᱟᱢ ᱮᱱᱟ, ᱚᱱᱟ ᱥᱤᱠᱠᱷᱟ ᱥᱮᱪᱮᱫ ᱠᱮᱫᱟ ᱵᱚ, ᱚᱱᱟ ᱪᱮᱫ ᱞᱮᱠᱟᱛᱮ ᱡᱚᱱᱛᱟ ᱴᱷᱮᱱ ᱵᱚ ᱥᱮᱴᱮᱨᱟ? ᱵᱮᱥ ᱟᱨ ᱵᱟᱹᱲᱤᱡ ᱛᱩᱞᱟᱹ ᱡᱚᱠᱷᱟ ᱠᱟᱛᱮ ᱱᱚᱣᱟ ᱡᱩᱫᱤ ᱵᱚ ᱥᱮᱴᱮᱨ, ᱛᱟᱦᱞᱮ ᱟᱵᱚ ᱦᱚᱲ ᱠᱚ ᱵᱩᱡᱟ᱾ ᱚᱱᱟᱛᱮ ᱢᱮᱱᱫᱟ, ᱫᱷᱚᱨᱚᱢ ᱢᱟᱱᱮ ᱢᱤᱫᱴᱮᱡ ᱪᱮᱫ ᱠᱟᱱᱟ? ᱥᱤᱠᱠᱷᱟ ᱠᱟᱱᱟ᱾ ᱫᱷᱚᱨᱚᱢ ᱢᱟᱱᱮ ᱟᱪᱟᱨ ᱵᱮᱣᱦᱟᱨ, ᱨᱤᱛᱤ ᱨᱮᱣᱟᱡᱽ, ᱱᱤᱭᱚᱢ ᱠᱟᱹᱱᱩᱱ ᱢᱟᱱᱟᱣ ᱵᱟᱛᱟᱣ, ᱱᱚᱣᱟ ᱠᱟᱱᱟ᱾ ᱫᱷᱚᱨᱚᱢ ᱢᱟᱱᱮ ᱵᱮᱥ ᱟᱨ ᱵᱟᱹᱲᱤᱡ ᱛᱩᱞᱟᱹ ᱡᱚᱠᱷᱟ ᱠᱟᱱᱟ᱾ ᱫᱷᱚᱨᱚᱢ ᱢᱟᱱᱮ ᱢᱤᱫᱴᱮᱡ ᱡᱩᱢᱤᱫ ᱠᱟᱱᱟ᱾ ᱫᱷᱚᱨᱚᱢ ᱢᱟᱱᱮ ᱢᱤᱫᱴᱮᱡ ᱥᱚᱝᱜᱚᱴᱷᱚᱱ ᱠᱟᱱᱟ᱾ ᱮᱴᱟᱜ ᱡᱟᱹᱛᱤ ᱫᱚ ᱱᱚᱣᱟ ᱠᱚ ᱵᱮᱱᱟᱣ ᱠᱮᱫᱟ᱾ ᱱᱚᱜᱼᱚ ᱱᱟ ᱪᱮᱛᱟᱱ ᱨᱮ ᱫᱩᱞᱟᱹᱲ, ᱵᱤᱥᱥᱟᱥ ᱟᱨ ᱠᱟᱹᱢᱤ, ᱱᱚᱣᱟ ᱟᱵᱚ ᱵᱟᱵᱚ ᱠᱚᱨᱟᱣᱮᱫᱼᱟ᱾ ᱱᱚᱣᱟ ᱡᱩᱫᱤ ᱵᱚ ᱠᱟᱹᱢᱤᱭᱟ, ᱛᱤᱦᱤᱧ ᱯᱟᱸᱪᱴᱤ ᱦᱚᱲ ᱵᱚ ᱡᱟᱣᱨᱟ ᱟᱠᱟᱱᱟ ᱥᱮ ᱡᱟᱦᱟᱸ ᱛᱤᱱᱟᱹᱜ ᱦᱚᱲ ᱜᱮᱵᱚ ᱡᱟᱣᱨᱟ ᱟᱠᱟᱱ, ᱢᱟᱱᱮ ᱟᱹᱰᱤ ᱚᱠᱚᱡ ᱪᱷᱚ ᱥᱟᱛᱴᱤ ᱵᱞᱚᱠ ᱠᱷᱚᱱᱟᱜ ᱦᱚᱲ ᱵᱚ ᱡᱟᱣᱨᱟ ᱟᱠᱟᱱᱟ, ᱱᱩᱠᱩ ᱪᱮᱛᱟᱱ ᱨᱮ ᱡᱩᱫᱤ ᱟᱛᱢᱚᱵᱤᱥᱥᱟᱥ ᱟᱯᱱᱟᱨᱟᱜ ᱪᱮᱛᱟᱱ ᱨᱮ ᱫᱚᱦᱚᱭᱟᱵᱚ ᱟᱨ ᱵᱚ ᱠᱟᱹᱢᱤᱭᱟ, ᱛᱟᱦᱞᱮ ᱟᱵᱚ ᱜᱮ ᱢᱤᱫᱴᱮᱱ ᱟᱹᱰᱤ ᱢᱟᱨᱟᱝ ᱯᱚᱨᱤᱵᱚᱨᱛᱚᱱ ᱟᱵᱚᱣᱟᱜ ᱥᱚᱢᱟᱡᱽ ᱨᱮᱵᱚ ᱟᱹᱜᱩ ᱫᱟᱲᱮᱭᱟᱜᱼᱟ᱾ ᱱᱚᱣᱟ ᱤᱧ ᱫᱚ ᱤᱧᱟᱹᱜ ᱢᱚᱱᱮᱛᱮ ᱤᱧᱨᱮᱱ ᱟᱹᱭᱩᱨᱤᱭᱟᱹ ᱪᱮᱛᱟᱱ ᱨᱮ ᱵᱤᱥᱥᱟᱥ ᱤᱧ ᱫᱚᱦᱚ ᱟᱠᱟᱫᱼᱟ ᱟᱨ ᱤᱧ ᱠᱟᱹᱢᱤ ᱠᱟᱱᱟ᱾ ᱫᱤᱱᱟᱹᱢ ᱦᱤᱞᱳᱜ ᱜᱮ ᱠᱚᱢ ᱵᱮᱥᱤ ᱦᱟᱸᱰᱮ ᱱᱟᱰᱮ ᱤᱧ ᱠᱟᱹᱢᱤ ᱠᱟᱱᱟ᱾ ᱫᱤᱱᱟᱹᱢ ᱦᱤᱞᱳᱜ ᱥᱚᱝᱜᱚᱴᱷᱚᱱ ᱥᱟᱞᱟᱜ ᱯᱷᱳᱱ ᱛᱮ ᱦᱩᱭᱩᱜ ᱥᱮ ᱥᱮᱱ ᱥᱮᱱ ᱛᱮ ᱦᱩᱭᱩᱜ, ᱤᱧ ᱱᱚᱣᱟ ᱥᱟᱞᱟᱜ ᱡᱚᱲᱟᱣ ᱢᱮᱱᱟᱜ ᱟᱠᱟᱫᱤᱧᱟ᱾ ᱤᱧᱟᱹᱜ ᱯᱟᱹᱛᱭᱟᱹᱣ ᱢᱮᱱᱟᱜ ᱟᱠᱟᱫᱟ, ᱱᱚᱣᱟ ᱥᱚᱯᱷᱚᱞᱚᱜᱼᱟ ᱵᱚ᱾ ᱚᱱᱟ ᱫᱩᱞᱟᱹᱲ ᱟᱵᱚ ᱥᱟᱨᱥᱟᱣ ᱛᱮ ᱞᱟᱜᱟᱣ ᱵᱚᱱᱟ᱾ ᱴᱷᱤᱠ ᱜᱮᱭᱟ? ᱫᱚᱥᱟᱨ ᱦᱩᱭᱩᱜ ᱠᱟᱱᱟ ᱪᱮᱫ? ᱛᱮᱥᱟᱨ ᱦᱩᱭᱩᱜ ᱠᱟᱱᱟ ᱫᱩᱞᱟᱹᱲ ᱯᱚᱨ ᱥᱚᱢᱚᱭ᱾ ᱟᱢᱟᱜ ᱫᱩᱞᱟᱹᱲ ᱛᱟᱦᱮᱱᱟ, ᱛᱚᱵᱮ ᱜᱮ ᱥᱚᱢᱚᱭᱮᱢ ᱮᱢ ᱫᱟᱲᱮᱭᱟᱜᱼᱟ᱾ ᱫᱩᱞᱟᱹᱲ ᱡᱩᱫᱤ ᱦᱚᱭᱞᱟᱝ ᱦᱚᱭᱞᱟᱝ ᱛᱟᱦᱮᱱᱟ, ᱛᱟᱦᱞᱮ ᱦᱳᱭᱟ, ᱪᱟᱞᱟᱣ ᱨᱮᱦᱚᱸ ᱜᱟᱱᱚᱜᱼᱟ, ᱵᱟᱝ ᱪᱟᱞᱟᱣ ᱨᱮᱦᱚᱸ ᱜᱟᱱᱚᱜᱼᱟ᱾ ᱚᱱᱟ ᱫᱩᱞᱟᱹᱲ ᱟᱵᱚᱣᱟᱜ ᱦᱚᱭᱞᱟᱝ ᱦᱚᱭᱞᱟᱝ ᱮᱫᱼᱟ ᱵᱚ᱾ ᱤᱧ ᱢᱮᱱᱫᱟ, ᱱᱚᱣᱟ ᱦᱚᱭᱞᱟᱝ ᱦᱚᱭᱞᱟᱝ ᱫᱚ ᱟᱞᱚ, ᱠᱮᱴᱮᱡ ᱥᱟᱺᱦᱤᱡ ᱚᱱᱛᱚᱨ ᱢᱚᱱᱮ ᱠᱷᱚᱱᱟᱜ ᱫᱩᱞᱟᱹᱲᱟᱢ ᱟᱨ ᱚᱱᱟ ᱞᱟᱹᱜᱤᱫ ᱛᱮ ᱥᱚᱢᱚᱭ ᱟᱢ ᱩᱰᱩᱝ ᱢᱮ᱾ ᱛᱮᱦᱮᱧ ᱱᱚᱜᱼᱚᱭ ᱡᱮ ᱟᱯᱮ ᱯᱮ ᱥᱚᱢᱚᱭ ᱯᱮ ᱩᱰᱩᱝ ᱠᱟᱫᱟ, ᱱᱚᱣᱟ ᱥᱚᱢᱚᱭ ᱫᱚ ᱟᱹᱰᱤ ᱢᱩᱞᱞᱚᱵᱟᱱ ᱥᱚᱢᱚᱭ ᱠᱟᱱᱟ ᱥᱚᱢᱟᱡᱽ ᱞᱟᱹᱜᱤᱫ, ᱟᱹᱫᱤᱵᱟᱹᱥᱤ ᱠᱚ ᱞᱟᱹᱜᱤᱫ ᱛᱮ᱾ ᱟᱨ ᱱᱚᱣᱟ ᱢᱩᱞᱞᱚᱵᱟᱱ ᱥᱚᱢᱚᱭ ᱫᱚ ᱟᱵᱚᱣᱟᱜ ᱠᱟᱹᱢᱤ ᱞᱟᱜᱟᱜ ᱜᱮᱭᱟ, ᱱᱚᱣᱟ ᱟᱢ ᱴᱷᱮᱱ ᱵᱤᱥᱥᱟᱥ ᱫᱚᱦᱚᱭ ᱢᱮ, ᱯᱟᱹᱛᱭᱟᱹᱣ ᱫᱚᱦᱚᱭ ᱢᱮ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱟᱱᱣᱟ ᱢᱮᱱᱟᱜ ᱠᱚᱣᱟ, ᱡᱟᱦᱟᱸ ᱛᱤᱱᱟᱹᱜ ᱢᱟᱱᱣᱟ ᱢᱮᱱᱟᱜ ᱠᱚᱣᱟ, ᱯᱨᱚᱛᱛᱮᱠᱴᱤ ᱢᱟᱱᱣᱟ ᱴᱷᱮᱡ ᱜᱮ 24 ᱜᱷᱚᱱᱴᱟ ᱠᱷᱚᱱᱟᱜ ᱵᱟᱹᱲᱛᱤ ᱥᱚᱢᱚᱭ ᱵᱟᱹᱱᱩᱜᱼᱟ᱾ ᱥᱮ ᱡᱟᱦᱟᱸᱭ ᱴᱷᱮᱡ ᱦᱮᱱᱟᱜ, ᱢᱮᱱ ᱯᱮ ᱪᱮ ᱟᱯᱮ? ᱚᱠᱚᱭ ᱴᱷᱮᱡ ᱜᱮ 24 ᱜᱷᱚᱱᱴᱟ ᱠᱷᱚᱱᱟᱜ ᱵᱟᱹᱲᱛᱤ ᱥᱚᱢᱚᱭ ᱵᱟᱹᱱᱩᱜ ᱟᱠᱟᱜᱼᱟ᱾ ᱟᱨ ᱚᱱᱟ 24 ᱜᱷᱚᱱᱴᱟ ᱥᱚᱢᱚᱭ ᱜᱮ ᱦᱟᱹᱴᱤᱧ ᱠᱟᱛᱮ, ᱚᱱᱟ ᱦᱟᱹᱴᱤᱧ ᱠᱟᱛᱮ ᱟᱠᱚᱣᱟᱜ ᱥᱚᱢᱟᱡᱽ ᱠᱮᱴᱮᱡ ᱞᱟᱹᱜᱤᱫ, ᱡᱟᱹᱛᱤ ᱠᱮᱴᱮᱡ ᱞᱟᱹᱜᱤᱫ, ᱜᱤᱫᱟᱹᱨ ᱯᱤᱫᱟᱹᱨ ᱠᱚ ᱠᱮᱴᱮᱡ ᱠᱚ ᱞᱟᱹᱜᱤᱫ, ᱚᱞ ᱯᱟᱲᱦᱟᱣ ᱠᱚ ᱠᱮᱴᱮᱡ ᱞᱟᱹᱜᱤᱫ ᱡᱚᱛᱚᱣᱟᱜ ᱠᱚ ᱠᱟᱹᱢᱤ ᱠᱟᱱᱟ᱾ ᱴᱷᱤᱠ ᱥᱮ ᱵᱟᱝᱟ? ᱚᱱᱟ 24 ᱜᱷᱚᱱᱴᱟ ᱜᱮ ᱥᱚᱢᱚᱭ ᱮᱢ ᱠᱟᱛᱮ ᱢᱤᱫᱴᱮᱡ ᱯᱨᱚᱫᱷᱟᱱ ᱢᱚᱱᱛᱨᱤ ᱵᱮᱱᱟᱣ ᱟᱠᱟᱱᱟ᱾ ᱚᱱᱟ 24 ᱜᱷᱚᱱᱴᱟ ᱥᱚᱢᱚᱭ ᱮᱢ ᱠᱟᱛᱮ ᱜᱮ, ᱢᱟᱱᱮ ᱦᱟᱹᱴᱤᱧ ᱠᱟᱛᱮ, ᱚᱱᱟ ᱢᱤᱫᱴᱮᱡ ᱨᱟᱥᱴᱨᱚᱯᱚᱛᱤ ᱵᱮᱱᱟᱣ ᱮᱱᱟ᱾ ᱟᱨ ᱚᱱᱟ 24 ᱜᱷᱚᱱᱴᱟ ᱵᱷᱤᱛᱤᱨ ᱨᱮ ᱢᱟᱥᱴᱟᱨ, ᱰᱟᱠᱛᱟᱨ, ᱩᱠᱤᱞ ᱟᱹᱰᱤ ᱠᱚ ᱵᱮᱱᱟᱣ ᱮᱱᱟ᱾ ᱟᱨ ᱠᱤᱪᱷᱩ ᱜᱟᱱ ᱦᱚᱭᱛᱳ ᱚᱱᱟ 24 ᱜᱷᱚᱱᱴᱟ ᱥᱚᱢᱚᱭ ᱴᱷᱤᱠ ᱥᱟᱺᱦᱤᱡ ᱵᱟᱠᱚ ᱥᱟᱡᱟᱣ ᱥᱟᱯᱲᱟᱣ ᱫᱟᱲᱮᱭᱟᱜ ᱠᱟᱱ ᱛᱮ ᱵᱷᱤᱠᱟᱨᱤ ᱦᱚᱸᱠᱚ ᱵᱮᱱᱟᱣ ᱟᱠᱟᱱᱟ᱾ ᱟᱹᱰᱤ ᱦᱚᱲ ᱠᱚ ᱠᱚᱭ ᱠᱟᱱᱟ ᱛᱚ᱾ ᱦᱮᱸ? ᱛᱟᱦᱞᱮ 24 ᱜᱷᱚᱱᱴᱟ ᱟᱵᱚ ᱴᱷᱮᱡ ᱢᱮᱱᱟᱜ ᱟᱠᱟᱫᱟ᱾ ᱚᱱᱟ 24 ᱜᱷᱚᱱᱴᱟ ᱡᱩᱫᱤ ᱟᱢ ᱴᱷᱤᱠ ᱥᱟᱺᱦᱤᱡ ᱮᱢ ᱦᱟᱹᱴᱤᱧᱟ, ᱥᱟᱡᱟᱣ ᱥᱟᱯᱲᱟᱣᱟ, ᱛᱟᱦᱞᱮ ᱚᱱᱟ ᱠᱷᱚᱱᱟᱜ ᱜᱮ ᱢᱤᱫᱴᱮᱱ ᱢᱟᱱᱩᱥ ᱮ ᱢᱟᱱᱩᱥ ᱫᱟᱲᱮᱭᱟᱜᱼᱟ, ᱯᱚᱨᱤᱵᱚᱨᱛᱚᱱ ᱮ ᱟᱹᱜᱩ ᱫᱟᱲᱮᱭᱟᱜᱼᱟ᱾ ᱟᱫᱚ ᱦᱚᱸᱜᱼᱚᱱᱟ ᱥᱚᱢᱚᱭ ᱟᱵᱚ ᱛᱟᱞᱟᱨᱮ ᱦᱟᱹᱴᱤᱧ ᱦᱟᱯᱟᱴᱤᱧ ᱦᱩᱭᱩᱜ ᱫᱚᱨᱠᱟᱨ ᱠᱟᱱᱟ᱾ ᱟᱢ ᱢᱤᱫᱴᱮᱱ ᱥᱚᱝᱥᱟᱨ ᱥᱟᱞᱟᱜ ᱡᱚᱲᱟᱣ ᱦᱮᱱᱟᱜ ᱢᱮᱭᱟ, ᱛᱟᱦᱞᱮ ᱥᱚᱝᱥᱟᱨ ᱨᱮ ᱟᱵᱚ ᱢᱤᱱᱤᱢᱟᱢ 8 ᱜᱷᱚᱱᱴᱟ ᱠᱚ ᱠᱟᱹᱢᱤᱭᱟ, 6 ᱠᱷᱚᱱ 8 ᱜᱷᱚᱱᱴᱟ, ᱴᱷᱤᱠ ᱥᱮ ᱵᱟᱝᱟ? ᱟᱢᱟᱜ ᱥᱚᱝᱥᱟᱨ ᱞᱟᱹᱜᱤᱫ 8 ᱜᱷᱚᱱᱴᱟ ᱠᱟᱹᱢᱤ ᱢᱮ, ᱴᱷᱤᱠ ᱜᱮᱭᱟ? ᱟᱢᱟᱜ ᱥᱚᱝᱥᱟᱨ ᱞᱟᱹᱜᱤᱫ 8 ᱜᱷᱚᱱᱴᱟᱢ ᱠᱟᱹᱢᱤᱭᱮᱫ ᱠᱷᱟᱱ ᱫᱚ ᱚᱱᱟ ᱟᱹᱰᱤ ᱚᱠᱚᱡ ᱥᱚᱢᱚᱭ ᱟᱢ ᱴᱷᱮᱱ ᱟᱨᱚ ᱥᱟᱨᱮᱡ ᱛᱟᱦᱮᱸᱭᱮᱱᱟ, 16 ᱜᱷᱚᱱᱴᱟ ᱥᱟᱨᱮᱡ ᱛᱟᱦᱮᱸᱭᱮᱱᱟ ᱪᱮ ᱵᱟᱝᱟ? 16 ᱜᱷᱚᱱᱴᱟᱨ ᱵᱷᱤᱛᱨᱤ ᱨᱮ 6 ᱜᱷᱚᱱᱴᱟ ᱫᱚ ᱡᱟᱹᱯᱤᱫ ᱢᱮ ᱧᱤᱫᱟᱹ, ᱛᱟ 8 6 14 ᱜᱷᱚᱱᱴᱟ ᱦᱩᱭᱱᱟ᱾ ᱵᱟᱹᱠᱤ ᱡᱟᱦᱟᱸ ᱥᱚᱢᱚᱭ ᱥᱟᱨᱮᱡ ᱛᱟᱦᱮᱸᱭᱮᱱᱟ, ᱟᱢᱟᱜ ᱨᱟᱱ ᱢᱩᱨᱜᱟᱹᱱ ᱠᱷᱚᱱᱟᱜ ᱮᱦᱚᱵ ᱠᱟᱛᱮ ᱜᱤᱫᱟᱹᱨ ᱯᱤᱫᱟᱹᱨ ᱪᱮᱛᱟᱱ ᱨᱮ ᱥᱚᱢᱚᱭ ᱮᱢ ᱠᱟᱛᱮ, ᱱᱚᱣᱟ ᱠᱚ ᱡᱩᱫᱤ ᱡᱚᱛᱚ ᱥᱮᱫ ᱠᱷᱚᱱᱟᱜ ᱮᱢ ᱠᱟᱛᱮ ᱡᱩᱫᱤ 2 ᱜᱷᱚᱱᱴᱟ ᱟᱢᱟᱜ ᱥᱚᱢᱟᱡᱽ ᱞᱟᱹᱜᱤᱫ ᱥᱚᱢᱚᱭ ᱮᱢ ᱮᱢᱟ, ᱛᱟᱦᱞᱮ ᱟᱵᱚᱣᱟᱜ ᱱᱚᱣᱟ ᱥᱚᱢᱚᱭ ᱨᱮᱭᱟᱜ ᱢᱩᱞᱞᱚ ᱮᱢ ᱫᱟᱲᱮᱭᱟᱫᱟ, ᱯᱚᱨᱤᱵᱚᱨᱛᱚᱱ ᱵᱚ ᱠᱚᱨᱟᱣ ᱫᱟᱲᱮᱭᱟᱜᱼᱟ᱾ ᱴᱷᱤᱠ ᱥᱮ ᱵᱟᱝ? ᱛᱟᱦᱞᱮ ᱱᱚᱣᱟ ᱥᱚᱢᱚᱭ ᱨᱮᱭᱟᱜ ᱢᱩᱞᱞᱚ ᱟᱵᱚ ᱡᱩᱫᱤ ᱟᱵᱚ ᱵᱚ ᱮᱢᱟ, ᱛᱟᱦᱞᱮ ᱟᱵᱚ ᱵᱚ ᱡᱤᱛᱠᱟᱹᱨᱚᱜᱼᱟ᱾ ᱟᱨ ᱥᱚᱢᱚᱭ ᱨᱮᱭᱟᱜ ᱢᱩᱞᱞᱚ ᱡᱩᱫᱤ ᱟᱵᱚ ᱵᱟᱵᱚ ᱮᱢᱟ, ᱛᱟᱦᱞᱮ ᱠᱷᱟᱡ ᱫᱚ ᱟᱵᱚ ᱵᱟᱵᱚ ᱡᱤᱛᱠᱟᱹᱨ ᱫᱟᱲᱮᱭᱟᱜᱼᱟ᱾ ᱮᱠᱮ ᱚᱯᱚᱨ ᱨᱮ ᱦᱟᱹᱱᱤ ᱱᱟᱹᱭ ᱵᱚ ᱫᱳᱥᱟᱨᱳᱯ ᱠᱟᱛᱮ ᱵᱚ ᱱᱚᱣᱟ ᱵᱚ ᱪᱟᱞᱟᱜᱼᱟ᱾ 4 ᱱᱚᱢᱵᱚᱨ ᱯᱚᱭᱮᱱᱴ ᱪᱮᱫ ᱠᱟᱱᱟ? ᱥᱟᱦᱚᱥ᱾ ᱯᱨᱚᱛᱷᱚᱢ ᱪᱮᱫ ᱞᱤᱧ ᱢᱮᱛᱟ? ᱜᱮᱭᱟᱱ, ᱫᱩᱞᱟᱹᱲ, ᱥᱚᱢᱚᱭ᱾ ᱱᱚᱣᱟ ᱯᱮᱭᱟ ᱡᱤᱱᱤᱥ ᱡᱩᱫᱤ ᱴᱷᱤᱠ ᱥᱟᱺᱦᱤᱡ ᱟᱢ ᱵᱩᱡᱷᱟᱹᱣ ᱛᱟᱦᱮᱱᱟ, ᱚᱠᱛᱚᱢ ᱮᱢ ᱫᱟᱲᱮᱭᱟᱜᱼᱟ, ᱵᱩᱡᱷᱟᱹᱣ ᱫᱟᱲᱮᱭᱟᱜ ᱟᱢ, ᱛᱟᱦᱞᱮ ᱮᱠᱫᱚᱢ ᱥᱟᱦᱚᱥ ᱠᱟᱛᱮ ᱦᱚᱲ ᱴᱷᱮᱱ ᱦᱚᱸᱢ ᱥᱮᱱ ᱫᱟᱲᱮᱭᱟᱜᱼᱟ᱾ ᱫᱮᱠᱷᱤ ᱵᱚᱞᱮ ᱤᱧ ᱥᱮᱱ ᱠᱟᱛᱮ ᱩᱱᱤᱧ ᱢᱮᱛᱟᱭᱟ᱾ ᱪᱮᱫ ᱤᱧ ᱢᱮᱛᱟᱭᱟ? ᱟᱨᱮ, ᱱᱚᱜᱼᱚᱭ ᱦᱟᱺᱰᱤ ᱟᱨ ᱵᱮᱨᱮᱞ ᱫᱟᱜ ᱨᱮᱭᱟᱜ ᱠᱟᱛᱷᱟ ᱞᱮ ᱢᱮᱱ ᱟᱠᱟᱫᱼᱟ᱾ ᱦᱟᱺᱰᱤ ᱟᱵᱚᱣᱟᱜ ᱥᱚᱢᱟᱡᱽ ᱨᱮ ᱵᱮᱥ ᱮᱫᱟᱭ ᱥᱮ ᱵᱟᱹᱲᱤᱡ ᱮᱫᱟ? ᱵᱟᱝᱟ ᱜᱚᱢᱠᱮ, ᱟᱹᱰᱤ ᱫᱤᱱ ᱠᱷᱚᱱᱟᱜ ᱱᱚᱣᱟ ᱦᱟᱺᱰᱤ ᱨᱮᱭᱟᱜ ᱠᱟᱛᱷᱟ ᱟᱵᱚᱣᱟᱜ ᱥᱚᱢᱟᱡᱽ ᱨᱮ ᱢᱮᱱᱟᱜ ᱟᱠᱟᱫᱟ᱾ ᱱᱚᱝᱠᱟ ᱠᱚ ᱥᱚᱣᱟᱞ ᱮᱫᱟ ᱪᱮ? ᱮᱠ ᱫᱚ ᱟᱵᱚᱣᱟᱜ ᱟᱭᱰᱮᱱᱴᱤᱴᱤ ᱠᱟᱱᱟ, ᱱᱚᱝᱠᱟ ᱠᱚ ᱞᱟᱹᱭ ᱠᱟᱱᱟ, ᱱᱚᱣᱟ ᱫᱚ ᱟᱵᱚᱣᱟᱜ ᱥᱚᱢᱟᱡᱽ ᱨᱮ ᱪᱟᱵᱟ ᱵᱟᱝ ᱫᱚᱨᱠᱟᱨ ᱠᱟᱱᱟ᱾ ᱟᱨ ᱩᱱᱤ ᱟᱨᱚ ᱡᱩᱛ ᱥᱟᱺᱦᱤᱡ ᱵᱩᱡᱷᱟᱹᱣᱮᱢ ᱡᱮ ᱵᱟᱝ, ᱱᱚᱜᱼᱚᱭ ᱡᱮᱢ ᱢᱮᱱᱫᱟ ᱦᱟᱺᱰᱤ ᱟᱭᱰᱮᱱᱴᱤᱴᱤ ᱠᱟᱱᱟ, ᱱᱚᱣᱟ ᱩᱯᱨᱩᱢ ᱠᱟᱱ ᱛᱟᱵᱚᱱᱟ, ᱛᱟᱦᱞᱮ ᱡᱮ ᱜᱚᱴᱟ ᱵᱚ ᱜᱚᱦᱚᱲ ᱵᱟᱲᱟᱭᱟ ᱠᱤ? ᱛᱟᱪᱷᱟᱲᱟ ᱦᱟᱺᱰᱤ ᱵᱟᱹᱧ ᱥᱚᱦᱚ ᱞᱮᱠᱷᱟᱱ ᱤᱧ ᱢᱟ ᱵᱟᱠᱚ ᱧᱮᱞ ᱴᱷᱤᱠ ᱠᱤᱧᱟ ᱡᱮ ᱥᱟᱱᱛᱟᱲ ᱠᱟᱱᱟᱭ, ᱟᱹᱫᱤᱵᱟᱹᱥᱤ ᱦᱚᱲ ᱠᱟᱱᱟᱭ᱾ ᱧᱮᱞ ᱴᱷᱤᱠᱤᱧᱟ ᱠᱚ? ᱛᱟᱦᱞᱮ ᱚᱱᱟ ᱟᱭᱰᱮᱱᱴᱤᱴᱤ ᱠᱟᱱᱟ᱾ ᱟᱢᱮᱢ ᱢᱮᱱᱫᱟ ᱟᱭᱰᱮᱱᱴᱤᱴᱤ ᱠᱟᱱᱟ, ᱟᱭᱰᱮᱱᱴᱤᱴᱤ ᱫᱚ ᱵᱟᱝ ᱠᱟᱱᱟ᱾ ᱦᱤᱱᱫᱩ ᱥᱚᱢᱟᱡᱽ ᱨᱮ ᱱᱚᱜᱼᱚᱭ ᱨᱟᱡᱟ ᱨᱟᱢ ᱢᱳᱦᱚᱱ ᱨᱟᱭ ᱥᱚᱛᱤᱫᱟᱦᱚ ᱯᱨᱚᱛᱷᱟ ᱛᱟᱦᱮᱸ ᱠᱟᱱ ᱛᱟᱠᱚᱣᱟ, ᱟᱨ ᱚᱱᱟ ᱵᱤᱪᱟᱹᱨ ᱠᱟᱛᱮ ᱦᱤᱱᱫᱩ ᱥᱚᱢᱟᱡᱽ ᱠᱷᱚᱱᱟᱜ ᱠᱚ ᱥᱟᱦᱟ ᱠᱮᱜᱼᱟ᱾ ᱛᱟᱦᱮᱸ ᱠᱟᱱᱟ ᱪᱮ ᱵᱟᱝᱟ? ᱢᱟᱱᱮ ᱤᱛᱤᱦᱟᱥ ᱨᱮ ᱱᱚᱣᱟ ᱚᱞ ᱥᱟᱢᱴᱟᱣ ᱠᱟᱛᱮ ᱠᱚ ᱵᱩᱡᱽ ᱠᱮᱜᱼᱟ, ᱱᱤᱛᱚᱜ ᱡᱚᱛᱚ ᱦᱚᱲ ᱠᱚ ᱵᱟᱲᱟᱭᱟ ᱡᱮ ᱱᱚᱣᱟ ᱟᱞᱮᱭᱟᱜ ᱤᱛᱤᱦᱟᱥ ᱠᱟᱱ ᱛᱟᱞᱮᱭᱟ, ᱱᱚᱝᱠᱟ ᱟᱞᱮᱭᱟᱜ ᱤᱛᱤᱦᱟᱥ ᱥᱚᱢᱟᱡᱽ ᱨᱮ ᱱᱚᱝᱠᱟᱱᱟᱜ ᱪᱟᱞᱟᱜ ᱠᱟᱱ ᱛᱟᱦᱮᱱᱟ᱾ ᱯᱟᱲᱦᱟᱣ ᱠᱟᱛᱮ ᱡᱚᱛᱚ ᱦᱚᱲ ᱠᱚ ᱵᱩᱡᱮᱜᱼᱟ᱾ ᱟᱵᱚᱣᱟᱜ ᱦᱚᱸ ᱟᱵᱚᱣᱟᱜ ᱥᱚᱢᱟᱡᱽ ᱨᱮᱭᱟᱜ ᱦᱟᱺᱰᱤ ᱪᱮᱫ ᱦᱚᱛᱮᱡ ᱛᱮᱠᱚ ᱵᱮᱵᱚᱦᱟᱨ ᱞᱮᱜᱼᱟ, ᱡᱩᱫᱤ ᱚᱞ ᱥᱟᱢᱴᱟᱣ ᱠᱟᱛᱮ ᱡᱩᱫᱤ ᱵᱚ ᱫᱚᱦᱚ ᱠᱟᱜᱼᱟ, ᱟᱵᱚᱨᱮᱱ ᱦᱚᱲ ᱠᱚ ᱵᱟᱲᱟᱭᱟ ᱪᱮ ᱵᱟᱝᱟ? ᱵᱩᱡᱽ ᱫᱟᱲᱮᱭᱟᱜᱼᱟ ᱠᱚ ᱪᱮ ᱵᱟᱝᱟ? ᱵᱩᱡᱽ ᱟᱠᱚ? ᱛᱟᱦᱞᱮ ᱟᱫᱚ ᱜᱚᱴᱟ ᱟᱵᱚ ᱫᱚᱠᱚ ᱢᱮᱱᱫᱟ ᱜᱚᱴᱟ ᱦᱟᱺᱰᱤ ᱛᱮᱵᱚ ᱩᱱ ᱫᱚᱵᱚ ᱡᱚᱱᱚᱢ ᱟᱠᱟᱱ ᱛᱟᱦᱮᱱᱟ, ᱛᱟᱦᱞᱮ ᱜᱚᱴᱟ ᱦᱟᱺᱰᱤ ᱜᱮᱵᱚ ᱧᱩ ᱟᱹᱜᱩᱭᱟ᱾ ᱩᱠᱩᱨ ᱠᱚ ᱢᱮᱱᱮᱫᱟ ᱡᱮ ᱩᱱᱫᱤᱱ ᱫᱚ ᱥᱚᱛᱤᱫᱟᱦᱚ ᱯᱨᱚᱛᱷᱟ ᱞᱟᱹᱜᱤᱫ ᱛᱮ ᱢᱤᱫᱴᱮᱡ ᱠᱩᱲᱤ ᱦᱚᱯᱚᱱ ᱠᱚ ᱜᱚᱡ ᱮᱫ ᱠᱚ ᱛᱟᱦᱮᱱᱟ, ᱜᱚᱡ ᱠᱟᱛᱮ ᱵᱚ ᱫᱮᱠᱷᱟᱣ ᱠᱚᱣᱟ, ᱛᱚᱵᱮ ᱟᱹᱱᱤᱡ ᱦᱤᱱᱫᱩ ᱥᱚᱢᱟᱡᱽ ᱠᱚ ᱵᱩᱡᱟ ᱡᱮ ᱵᱟᱝᱟ ᱱᱚᱣᱟ ᱫᱚ ᱱᱚᱝᱠᱟ ᱛᱟᱦᱮᱸ ᱠᱟᱱ ᱛᱟᱠᱚᱣᱟ᱾ ᱩᱱᱠᱩ ᱫᱚ ᱚᱱᱟ ᱫᱚ ᱵᱟᱠᱚ ᱢᱮᱱ ᱠᱟᱱᱟ ᱛᱚ᱾ ᱩᱱᱠᱩ ᱠᱚ ᱵᱟᱠᱚ ᱢᱮᱱ ᱠᱟᱱᱟ, ᱚᱱᱟ ᱦᱚᱛᱮᱡ ᱛᱮ ᱪᱟᱵᱟ ᱠᱮᱫᱟ ᱠᱚ, ᱤᱛᱤᱦᱟᱥ ᱨᱮ ᱯᱟᱲᱦᱟᱣ ᱡᱚᱱᱚᱜ ᱯᱮ᱾ ᱴᱷᱤᱠ ᱟᱵᱚᱣᱟᱜ ᱥᱚᱢᱟᱡᱽ ᱨᱮᱦᱚᱸ ᱱᱚᱣᱟ ᱦᱟᱺᱰᱤ ᱨᱮᱭᱟᱜ ᱪᱮᱫ ᱠᱟᱹᱦᱱᱤ ᱛᱟᱦᱮᱸ ᱠᱟᱱᱟ, ᱚᱱᱟ ᱤᱛᱤᱦᱟᱥ ᱨᱮ ᱚᱞ ᱛᱟᱦᱮᱱᱟ, ᱢᱮᱱᱠᱷᱟᱱ ᱥᱚᱢᱟᱡᱽ ᱨᱮ ᱱᱤᱛᱚᱜ ᱵᱟᱵᱚ ᱫᱚᱦᱚᱭᱟ᱾ ᱵᱟᱰᱟᱭ ᱫᱟᱲᱮᱭᱟᱜᱼᱟ ᱠᱚ ᱥᱮ ᱵᱟᱝ ᱤᱛᱤᱦᱟᱥ? ᱱᱤᱛ ᱚᱱᱟ ᱟᱵᱚᱣᱟᱜ ᱥᱚᱢᱟᱡᱽ ᱨᱮ ᱵᱟᱹᱲᱤᱡ ᱠᱟᱱᱟ, ᱵᱟᱹᱲᱤᱡ ᱮ ᱠᱟᱹᱢᱤ ᱠᱟᱱᱟ᱾ ᱛᱤᱦᱤᱧ ᱡᱟᱦᱟᱸ ᱠᱟᱹᱴᱤᱡ ᱨᱮᱭᱟᱜ ᱠᱟᱛᱷᱟ ᱵᱚᱱ ᱞᱟᱹᱭ ᱞᱮᱜᱼᱟ, ᱚᱱᱟ ᱟᱹᱰᱤ ᱢᱟᱨᱟᱝ ᱛᱮ ᱪᱟᱞᱟᱣ ᱟᱠᱟᱱᱟ᱾ ᱯᱨᱚᱛᱛᱮᱠᱴᱤ ᱟᱹᱛᱩ ᱟᱹᱛᱩ ᱨᱮ ᱚᱱᱟᱛᱮ ᱟᱵᱚᱨᱮᱱ ᱦᱚᱲ ᱠᱚ ᱡᱚᱵᱮ ᱡᱷᱟᱹᱞᱤ ᱛᱷᱟᱹᱞᱤ ᱟᱠᱟᱱᱟ᱾ ᱥᱚᱢᱟᱡᱽ ᱵᱟᱭ ᱞᱟᱦᱟ ᱫᱟᱲᱮᱭᱟᱜ ᱠᱟᱱᱟ, ᱵᱟᱭ ᱵᱤᱪᱟᱹᱨ ᱫᱟᱲᱮᱭᱟᱜ ᱠᱟᱱᱟ᱾ ᱛᱮᱦᱮᱧ ᱱᱚᱣᱟ ᱫᱚ ᱪᱟᱦᱟᱛᱮ ᱞᱟᱜᱟᱜᱼᱟ᱾ ᱱᱚᱣᱟ ᱥᱟᱦᱚᱥ ᱠᱟᱛᱮ ᱩᱱᱤ ᱴᱷᱮᱱ ᱞᱟᱹᱭᱟ, ᱵᱤᱪᱟᱹᱨᱟᱢ, ᱛᱚᱵᱮ ᱛᱚ ᱩᱱᱤ ᱟᱡ ᱢᱮᱱᱟ, "ᱵᱟᱝ ᱭᱟ, ᱱᱩᱭ ᱴᱷᱤᱠ ᱜᱮ ᱢᱮᱱ ᱠᱟᱱᱟ᱾" ᱰᱟᱹᱱ ᱧᱩᱛᱩᱢ ᱛᱮ ᱦᱚᱲ ᱠᱚ ᱜᱚᱡ ᱮᱫ ᱠᱚᱣᱟ᱾ ᱱᱚᱣᱟ ᱴᱷᱤᱠ ᱡᱤᱱᱤᱥ ᱠᱟᱱᱟ ᱵᱟᱹᱲᱤᱡ ᱥᱮ ᱵᱟᱹᱲᱤᱡ ᱡᱤᱱᱤᱥ ᱠᱟᱱᱟ? ᱟᱢᱮᱢ ᱩᱱᱤᱢ ᱢᱮᱛᱟᱭᱟ, ᱱᱟ ᱡᱮ ᱩᱱᱤ ᱜᱮ ᱫᱟᱞ ᱠᱟᱛᱮ ᱠᱚ ᱜᱚᱡᱮ ᱠᱟᱱᱟ, ᱡᱟᱦᱟᱸ ᱟᱞᱮ ᱯᱩᱨᱩᱞᱤᱭᱟᱹ ᱡᱮᱞᱟ ᱨᱮᱭᱟᱜ ᱜᱮ ᱱᱚᱣᱟ ᱯᱟᱲᱟ ᱵᱞᱚᱠ ᱯᱟᱲᱟᱜᱼᱟ, ᱢᱤᱫᱴᱮᱱ ᱰᱟᱹᱱ ᱧᱩᱛᱩᱢ ᱛᱮ ᱯᱩᱨᱟᱹ ᱠᱩᱴᱟᱹᱢ ᱜᱚᱡ ᱠᱮᱫᱮᱭᱟ ᱠᱚ᱾ ᱱᱚᱣᱟ ᱴᱷᱤᱠ ᱦᱩᱭ ᱞᱮᱱᱟ? ᱟᱹᱛᱩ ᱟᱹᱛᱩ ᱥᱮᱱ ᱞᱮᱱᱠᱷᱟᱱ ᱢᱟᱹᱡᱷᱤ ᱴᱷᱮᱱ ᱠᱤᱝᱵᱟ ᱱᱚᱝᱠᱟᱱ ᱥᱤᱠᱠᱷᱤᱛᱚ ᱦᱚᱲ ᱴᱷᱮᱱ ᱥᱮᱱ ᱞᱮᱱᱠᱷᱟᱱ ᱱᱚᱣᱟ ᱪᱮᱫ ᱠᱚ ᱵᱤᱪᱟᱹᱨᱟ? ᱵᱟᱹᱲᱤᱡ ᱠᱚ ᱢᱮᱱᱟ᱾ ᱟᱪᱪᱷᱟ, ᱩᱱᱤ ᱟᱵᱚᱨᱮᱱ ᱵᱟᱹᱵᱩ ᱦᱮᱱᱟᱜ ᱟᱠᱟᱫᱮᱭᱟ, ᱪᱮᱫ ᱱᱚᱣᱟ ᱴᱷᱤᱠ ᱠᱚ ᱢᱮᱱᱟ? ᱟᱢ ᱥᱤᱠᱠᱷᱤᱛᱚ ᱜᱤᱫᱽᱨᱟᱹ ᱠᱟᱱ ᱛᱟᱵᱚᱱᱟ, ᱮᱠᱫᱚᱢ ᱵᱮᱥ ᱴᱷᱤᱠ ᱠᱟᱹᱢᱤ ᱫᱚ ᱵᱟᱠᱚ ᱢᱮᱱᱟ᱾ ᱟᱫᱚ ᱟᱵᱚᱨᱮᱱ ᱜᱤᱫᱽᱨᱟᱹ ᱴᱷᱮᱱ, ᱟᱵᱚᱨᱮᱱ ᱥᱤᱠᱠᱷᱤᱛᱚ ᱜᱤᱫᱽᱨᱟᱹ ᱴᱷᱮᱱ ᱡᱩᱫᱤ ᱱᱚᱣᱟ ᱠᱟᱛᱷᱟ ᱥᱮᱱ ᱠᱟᱛᱮ ᱱᱩᱭ ᱵᱤᱪᱟᱹᱨᱮᱢ ᱞᱟᱹᱭ ᱟᱭᱟ, ᱜᱚᱢᱠᱮ, ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱞᱮ ᱢᱮᱱ ᱠᱟᱱᱟ, ᱱᱚᱣᱟ ᱪᱟᱵᱟᱭᱟᱵᱚ᱾ ᱟᱢ ᱪᱮᱫ ᱮᱢ ᱜᱚᱲᱚᱜᱼᱟ ᱪᱮ ᱵᱟᱢ ᱜᱚᱲᱚᱜᱼᱟ ᱱᱚᱣᱟ ᱠᱟᱹᱢᱤ ᱨᱮ? ᱛᱚᱠᱷᱚᱱᱮᱢ ᱢᱮᱱᱟ, ᱤᱧ ᱫᱚᱧ ᱜᱚᱲᱚᱜ ᱜᱮᱭᱟ᱾ ᱪᱮᱫ ᱞᱮᱠᱟ ᱵᱷᱟᱵᱽ ᱠᱟᱛᱮᱢ ᱜᱚᱲᱚ ᱟᱞᱮᱭᱟ? ᱟᱢ ᱠᱟᱹᱢᱤ ᱠᱟᱛᱮᱢ ᱜᱚᱲᱚ ᱟᱞᱮᱭᱟ, ᱥᱮ ᱠᱟᱹᱣᱰᱤ ᱥᱮᱫ ᱠᱟᱛᱮ ᱜᱚᱲᱚᱢ ᱮᱢᱟᱞᱮᱭᱟ, ᱥᱮ ᱥᱚᱢᱚᱭ ᱥᱮᱫ ᱞᱮᱠᱟᱛᱮ ᱜᱚᱲᱚᱢ ᱮᱢᱟᱞᱮᱭᱟ? ᱛᱚᱱ ᱢᱚᱱ ᱫᱷᱚᱱ ᱛᱮ ᱟᱢ ᱜᱚᱲᱚ ᱨᱮᱭᱟᱜ ᱟᱞᱮ ᱟᱢ ᱴᱷᱮᱱ ᱜᱚᱲᱚ ᱞᱮ ᱠᱷᱚᱡᱚᱜ ᱠᱟᱱᱟ᱾ ᱛᱟᱦᱞᱮ ᱩᱱᱤ ᱢᱮᱱᱟ, ᱤᱧ ᱜᱚᱲᱚᱜ ᱟᱹᱧ᱾ ᱚᱠᱟ ᱴᱷᱮᱡ ᱫᱚ ᱡᱟᱦᱟᱸᱭ ᱠᱚᱢ ᱯᱚᱭᱥᱟ ᱣᱟᱞᱟ ᱠᱟᱱᱟᱭ ᱥᱮ ᱵᱮᱥᱤ ᱨᱳᱡᱽᱜᱟᱨ ᱵᱟᱹᱱᱩᱜ ᱛᱟᱭᱟ, ᱤᱧ ᱱᱤᱡᱮᱧ ᱮᱢᱟ, ᱥᱚᱯᱛᱟᱦᱚ ᱨᱮ ᱢᱤᱫ ᱫᱤᱱ ᱥᱮ ᱵᱟᱨ ᱫᱤᱱ ᱟᱯᱮᱧ ᱜᱚᱲᱚ ᱟᱯᱮᱭᱟ᱾ ᱤᱧ ᱪᱟᱹᱠᱨᱤ ᱠᱟᱱᱟ, ᱤᱧ ᱪᱟᱸᱫᱚ ᱨᱮ 100 ᱴᱟᱠᱟᱧ ᱮᱢᱟ ᱯᱮᱭᱟ᱾ ᱜᱚᱲᱚ ᱟᱠᱚ᱾ ᱢᱮᱱᱠᱷᱟᱱ ᱱᱚᱜᱼᱚᱭ ᱡᱮ ᱢᱤᱫᱴᱮᱱ ᱵᱟᱨᱛᱟ ᱡᱚᱱᱛᱟ ᱴᱷᱮᱡ ᱥᱟᱦᱚᱥ ᱠᱟᱛᱮ ᱟᱵᱚ ᱞᱟᱹᱭ, ᱱᱚᱣᱟ ᱠᱤᱱᱛᱩ ᱟᱵᱚ ᱥᱟᱨᱥᱟᱣ ᱞᱟᱜᱟᱣ ᱵᱚᱱᱟ᱾ ᱜᱚᱢᱠᱮ ᱟᱵᱚᱣᱟᱜ ᱢᱤᱫ ᱢᱟᱨᱟᱝ ᱯᱚᱭᱮᱱᱴ ᱟᱵᱚᱭ ᱞᱟᱹᱭ ᱠᱟᱣᱟᱫ ᱵᱚᱱᱟ᱾ ᱟᱫᱚ ᱚᱱᱟ ᱯᱩᱱᱭᱟ ᱯᱚᱭᱮᱱᱴ ᱟᱨ ᱢᱩᱪᱟᱹᱫ ᱨᱮᱫᱚ ᱡᱟᱦᱟᱸ ᱮᱢᱟᱨᱡᱮᱱᱥᱤ ᱠᱟᱛᱷᱟ ᱡᱟᱦᱟᱸᱧ ᱞᱟᱹᱭᱮᱫ, ᱡᱮ ᱛᱩᱨᱟᱹᱱᱛ ᱱᱚᱣᱟ ᱠᱚᱫᱚ ᱪᱟᱞᱟᱜ ᱞᱟᱜᱟᱜᱼᱟ᱾ ᱱᱚᱜᱼᱚᱭ ᱡᱮ ᱥᱟᱵ ᱠᱟᱜ ᱢᱮ ᱟᱵᱚᱨᱮᱱ ᱵᱚᱸᱜᱟ ᱠᱚ ᱛᱟᱲᱟᱣ ᱠᱮᱫᱮᱭᱟ, ᱞᱩᱜᱩ ᱵᱩᱨᱩ ᱥᱮ ᱢᱟᱨᱟᱝ ᱵᱩᱨᱩ ᱵᱚᱱ ᱟᱹᱠᱷᱨᱤᱧᱚᱜ ᱠᱟᱱᱟ, ᱡᱟᱦᱟᱸ ᱛᱤᱱᱟᱹᱜ ᱟᱵᱚᱣᱟᱜ ᱵᱩᱨᱩ ᱢᱮᱱᱟᱜ ᱟᱠᱟᱫᱟ ᱡᱚᱛᱚ ᱱᱤᱛᱚᱜ ᱫᱚ ᱠᱟᱵᱽᱡᱟ ᱛᱮᱠᱚ ᱪᱟᱞᱟᱣᱮᱫᱼᱟ, ᱡᱮ ᱱᱚᱣᱟ ᱵᱚ ᱠᱟᱵᱽᱡᱟᱭᱟ᱾ ᱱᱤᱛ ᱡᱟᱦᱮᱨ ᱠᱟᱵᱽᱡᱟ ᱨᱮᱭᱟᱜ ᱠᱚ ᱠᱩᱨᱩᱢᱩᱴᱩ ᱠᱟᱫᱟ᱾ ᱟᱹᱰᱤ ᱡᱟᱭᱜᱟ ᱨᱮ ᱥᱳᱥᱟᱞ ᱢᱤᱰᱤᱭᱟ ᱨᱮᱯᱮ ᱧᱮᱞ ᱟᱠᱟᱫᱟ, ᱡᱟᱦᱮᱨ ᱰᱳᱡᱟᱨ ᱛᱮ ᱪᱟᱞᱟᱣ ᱠᱟᱛᱮ ᱚᱱᱟ ᱠᱚ ᱢᱮᱴᱟᱣ ᱢᱚᱦᱚᱨᱮᱫ ᱛᱟᱵᱚᱱᱟ᱾ ᱟᱫᱚ ᱟᱵᱚ ᱫᱚ ᱚᱱᱠᱟ ᱜᱮᱵᱚ ᱩᱭᱦᱟᱹᱨ ᱠᱟᱫᱟ, ᱦᱳᱭ, ᱢᱟᱨᱟᱝ ᱵᱩᱨᱩ ᱫᱚ ᱛᱤᱥ ᱨᱮᱦᱚᱸ ᱵᱟᱠᱚ ᱤᱫᱤ ᱫᱟᱲᱮᱭᱟᱭᱟ᱾ ᱟᱞᱮ ᱞᱮ ᱵᱚᱸᱜᱟᱜ ᱠᱟᱱᱟ, ᱢᱟᱱᱮ ᱠᱚ ᱵᱟᱠᱚ ᱤᱫᱤ ᱫᱟᱲᱮᱭᱟᱭᱟ᱾ ᱟᱪᱪᱷᱟ, ᱪᱮᱫ ᱯᱮ ᱢᱮᱱᱟ, ᱩᱱᱠᱩ ᱢᱟᱨᱟᱝ ᱵᱩᱨᱩ ᱠᱚ ᱨᱮᱡ ᱫᱟᱲᱮᱭᱟᱵᱚᱱᱟ ᱪᱮ ᱵᱟᱝᱟ? ᱦᱮᱸ? ᱢᱟᱨᱟᱝ ᱵᱩᱨᱩ ᱨᱮᱡ ᱢᱟᱱᱮ ᱱᱚᱣᱟ ᱠᱟᱱᱟ, ᱢᱟᱨᱟᱝ ᱵᱩᱨᱩ ᱧᱩᱛᱩᱢ ᱛᱮ ᱡᱟᱦᱟᱸ ᱡᱟᱦᱮᱨ ᱦᱮᱱᱟᱜᱼᱟ, ᱚᱱᱟ ᱡᱟᱦᱮᱨ ᱡᱩᱫᱤ ᱮᱴᱟᱜ ᱡᱟᱹᱛᱤ ᱠᱚ ᱠᱟᱵᱽᱡᱟᱭ ᱛᱟᱢᱟ, ᱫᱚᱠᱷᱚᱞ ᱛᱟᱢᱟ, ᱛᱟᱦᱞᱮ ᱢᱟᱨᱟᱝ ᱵᱩᱨᱩ ᱠᱚ ᱨᱮᱡ ᱠᱮᱫ ᱢᱮᱭᱟ, ᱱᱚᱣᱟ ᱵᱩᱡᱷᱟᱹᱣ ᱢᱮ᱾ ᱡᱟᱭᱜᱟ ᱠᱚ, ᱵᱚᱸᱜᱟ ᱵᱩᱨᱩ ᱛᱷᱟᱱ ᱠᱚ, ᱡᱟᱦᱟᱸ ᱠᱚ ᱢᱮᱱᱟᱜᱼᱟ, ᱱᱚᱣᱟ ᱨᱮᱡ ᱠᱮᱫᱟ, ᱢᱟᱱᱮ ᱟᱢ ᱫᱚᱠᱚ ᱡᱚᱛᱚ ᱠᱚ ᱨᱮᱡ ᱪᱟᱵᱟᱭᱮᱫ ᱢᱮᱭᱟ᱾ ᱱᱚᱣᱟ ᱠᱟᱱᱟ ᱢᱟᱨᱟᱝ ᱠᱟᱛᱷᱟ ᱫᱚ᱾ ᱟᱨ ᱵᱟᱠᱷᱟᱡ ᱫᱚ ᱟᱵᱚ ᱟᱯᱱᱟᱨ ᱢᱚᱱᱮ ᱫᱚ ᱢᱟᱨᱟᱝ ᱵᱩᱨᱩ ᱫᱚ ᱤᱧ ᱴᱷᱮᱡ ᱜᱮ ᱦᱮᱱᱟᱭᱟ, ᱵᱟᱠᱚ ᱨᱮᱡ ᱫᱟᱲᱮᱭᱟᱹᱧᱟ᱾ ᱱᱚᱣᱟ ᱫᱚ ᱵᱷᱩᱞ ᱡᱤᱱᱤᱥ ᱠᱟᱱᱟ᱾ ᱦᱚᱸᱜᱼᱚᱱᱟ ᱡᱩᱫᱤ ᱟᱵᱚ ᱡᱚᱛᱚ ᱡᱤᱱᱤᱥ ᱢᱚᱬᱮ ᱜᱚᱴᱮᱡ ᱵᱮᱥ ᱥᱟᱺᱦᱤᱡ ᱡᱩᱫᱤ ᱟᱵᱚ ᱵᱚ ᱟᱯᱱᱟᱨ ᱫᱟᱲᱮᱭᱟᱜᱼᱟ, ᱜᱮᱭᱟᱱ ᱵᱚ ᱥᱟᱡᱟᱣ ᱫᱟᱲᱮᱭᱟᱜᱼᱟ, ᱵᱤᱪᱟᱹᱨ ᱵᱚ ᱞᱟᱹᱭ ᱫᱟᱲᱮᱭᱟᱜᱼᱟ ᱡᱚᱱᱛᱟ ᱴᱷᱮᱡ ᱥᱟᱦᱚᱥ ᱠᱟᱛᱮ, ᱛᱟᱦᱚᱞᱮ ᱠᱷᱟᱱ ᱩᱱᱠᱩᱣᱟᱜ ᱢᱚᱱᱮ ᱨᱮ ᱢᱤᱫᱴᱮᱱ ᱢᱟᱨᱟᱝ ᱨᱟᱹᱜᱤ ᱡᱤᱭᱚᱱᱟᱜ ᱡᱚᱱᱢᱚᱜᱼᱟ, ᱡᱮ ᱟᱞᱮ ᱨᱮᱱ ᱵᱚᱸᱜᱟ ᱵᱩᱨᱩ, ᱟᱞᱮ ᱨᱮᱱ ᱠᱩᱲᱤ ᱦᱚᱯᱚᱱ ᱠᱚ ᱪᱮᱛᱟᱱ ᱨᱮ ᱡᱟᱦᱟᱸ ᱱᱟᱦᱟᱪᱟᱨ ᱪᱟᱞᱟᱜ ᱠᱟᱱᱟ, ᱫᱚᱱ ᱠᱷᱟᱫᱽᱞᱮᱜ ᱟᱠᱚ᱾ ᱢᱮᱱᱠᱷᱟᱱ ᱱᱚᱜᱼᱚ ᱱᱟ ᱫᱩᱞᱟᱹᱲ ᱟᱵᱚ ᱵᱟᱵᱚ ᱥᱟᱨᱥᱟᱣ ᱫᱟᱲᱮ ᱠᱟᱫᱟ, ᱵᱟᱵᱚ ᱥᱮᱴᱮᱨ ᱫᱟᱲᱮ ᱠᱟᱫᱟ, ᱩᱱᱠᱩ ᱵᱟᱠᱚ ᱵᱩᱡᱷᱟᱹᱣ ᱠᱟᱱᱟ᱾ ᱩᱱᱠᱩ ᱴᱷᱮᱱ ᱫᱚ ᱱᱤᱱᱟᱹᱜ ᱴᱩᱠᱩ ᱠᱚ ᱵᱩᱡᱽ ᱠᱟᱫᱟ, ᱡᱚᱢ ᱧᱩ, ᱮᱱᱮᱡ ᱥᱮᱨᱮᱧ, ᱦᱟᱺᱰᱤ ᱯᱟᱹᱣᱨᱟᱹ, ᱱᱤᱱᱟᱹᱜ ᱴᱩᱠᱩ ᱜᱮ᱾ ᱢᱮᱱᱠᱷᱟᱱ ᱱᱚᱜᱼᱚ ᱱᱟ ᱜᱮ ᱥᱩᱫᱷᱟᱹᱨ ᱨᱮᱭᱟᱜ ᱠᱟᱛᱷᱟ ᱟᱵᱚ ᱵᱚᱱ ᱞᱟᱹᱭ ᱠᱟᱱᱟ᱾ ᱱᱚᱣᱟ ᱡᱩᱫᱤ ᱟᱵᱚᱨᱮᱱ ᱦᱚᱲ ᱴᱷᱤᱠ ᱯᱩᱥᱴᱟᱹᱣ ᱫᱷᱟᱨᱟᱛᱮ ᱵᱟᱰᱟᱭ ᱛᱤᱭᱟᱹᱜᱟ ᱠᱚ, ᱛᱟᱦᱚᱞᱮ ᱠᱷᱟᱡ ᱟᱵᱚᱣᱟᱜ ᱯᱚᱨᱤᱵᱚᱨᱛᱚᱱ ᱦᱤᱡᱩᱜᱼᱟ᱾ ᱟᱨ ᱚᱱᱟ ᱫᱚ 1-1 ᱠᱷᱚᱱᱟᱜ ᱮᱦᱚᱵ ᱞᱮᱠᱷᱟᱡ ᱜᱮ 100 ᱦᱩᱭᱩᱜᱼᱟ᱾ ᱟᱵᱚ ᱫᱚ ᱟᱹᱰᱤ ᱦᱚᱲ ᱵᱚ ᱩᱭᱦᱟᱹᱨᱮᱜᱼᱟ ᱡᱮ ᱟᱹᱰᱤ ᱜᱟᱱ ᱦᱚᱲ ᱠᱚ ᱡᱟᱣᱨᱟᱜᱼᱟ, ᱛᱟᱨᱯᱚᱨᱮ ᱦᱟᱸᱜ ᱞᱮ ᱱᱚᱝᱠᱟ ᱜᱚᱫ ᱫᱟᱲᱮᱭᱟᱜᱼᱟ᱾ ᱟᱵᱚᱨᱮᱱ ᱢᱟ ᱦᱚᱲ ᱜᱮ ᱵᱟᱹᱱᱩᱜ ᱠᱚᱣᱟ᱾ ᱵᱟᱝᱟ, ᱚᱱᱟ ᱢᱟᱭᱤᱱᱰᱥᱮᱴ, ᱚᱱᱟ ᱢᱟᱱᱚᱥᱤᱠᱚᱛᱟ ᱟᱵᱚᱣᱟᱜ ᱵᱚᱦᱚᱜ ᱨᱮ ᱟᱞᱚ ᱵᱚ ᱫᱚᱦᱚᱭ ᱢᱟ᱾ ᱡᱮ ᱟᱞᱮ ᱱᱤᱛ ᱡᱟᱦᱟᱸ ᱛᱤᱱᱟᱹᱜ ᱦᱮᱱᱟᱜ ᱞᱮᱭᱟ, ᱟᱹᱰᱤ ᱡᱚᱛᱷᱮᱥᱴᱚ ᱯᱚᱨᱤᱢᱟᱱ ᱦᱚᱲ ᱦᱮᱱᱟᱜ ᱞᱮᱭᱟ᱾ ᱟᱨ ᱱᱚᱣᱟ ᱵᱤᱪᱟᱹᱨ, ᱥᱟᱞᱠᱷᱟᱱ ᱢᱩᱨᱢᱩᱣᱟᱜ ᱵᱤᱪᱟᱹᱨ ᱮᱠᱫᱚᱢ ᱡᱚᱱᱛᱟ ᱴᱷᱮᱱ ᱪᱟᱞᱟᱜ ᱠᱟᱱᱟ, ᱢᱤᱫ ᱫᱤᱱ ᱵᱟᱝ ᱢᱤᱫ ᱫᱤᱱ ᱟᱞᱮ ᱵᱚᱫᱚᱞ ᱜᱮᱭᱟᱞᱮ᱾ ᱟᱨ ᱱᱩᱭ ᱴᱷᱮᱡ ᱜᱮ ᱟᱹᱫᱤᱵᱟᱹᱥᱤ ᱵᱟᱧᱪᱟᱣ ᱨᱮᱭᱟᱜ ᱵᱤᱪᱟᱹᱨ ᱢᱮᱱᱟᱜ ᱟᱠᱟᱫᱟ, ᱜᱚᱢᱠᱮ ᱴᱷᱮᱡ ᱜᱮ ᱢᱮᱱᱟᱜ ᱟᱠᱟᱫᱟ᱾ ᱠᱟᱨᱚᱱ ᱥᱟᱞᱠᱷᱟᱱ ᱢᱩᱨᱢᱩ ᱟᱵᱚ ᱛᱟᱞᱟᱨᱮ ᱡᱟᱦᱟᱸ ᱵᱤᱪᱟᱹᱨ ᱮ ᱮᱢ ᱠᱟᱣᱟᱫ ᱵᱚᱱᱟ, ᱚᱱᱟ ᱴᱩ ᱫᱟ ᱯᱚᱭᱮᱱᱴ ᱠᱟᱛᱮ ᱢᱤᱢᱤᱫ ᱜᱚᱴᱟᱝ ᱠᱟᱛᱷᱟ ᱡᱩᱫᱤ ᱤᱭᱟᱹ ᱥᱟᱶ ᱤᱭᱟᱹ ᱠᱟᱛᱮᱢ ᱞᱟᱹᱭ ᱤᱫᱤᱭᱟᱠᱚᱣᱟ ᱡᱚᱱᱛᱟ ᱴᱷᱮᱱ, ᱡᱟᱦᱟᱸ ᱯᱚᱭᱮᱱᱴ ᱦᱤᱡᱩᱜᱼᱟ ᱚᱱᱟ ᱪᱮᱛᱟᱱ ᱨᱮ ᱠᱟᱛᱷᱟᱢ ᱫᱚᱦᱚᱭᱟ, ᱛᱟᱦᱚᱞᱮ ᱠᱷᱟᱱ ᱮᱠᱫᱚᱢ ᱩᱱᱠᱩ ᱠᱚ ᱵᱩᱡᱷᱟᱹᱣ ᱜᱮᱭᱟ, ᱵᱩᱡᱟᱠᱚ᱾ ᱢᱮᱱᱠᱷᱟᱱ ᱫᱚᱢᱮ ᱢᱤᱫ ᱥᱚᱸᱜᱮ ᱛᱮ ᱡᱩᱫᱤᱢ ᱞᱟᱹᱭᱟᱭᱟ, ᱛᱟᱦᱚᱞᱮ ᱵᱟᱭ ᱵᱩᱡᱷᱟᱹᱣᱟ᱾ ᱟᱡ ᱚᱠᱟ ᱵᱩᱡᱽ ᱨᱮᱭᱟᱜ ᱮ ᱪᱮᱥᱴᱟᱭᱮᱫ ᱟᱡ ᱞᱮᱠᱟᱛᱮ, ᱤᱱᱟᱹᱜ ᱜᱟᱱ ᱡᱩᱫᱤ ᱩᱱᱤᱢ ᱞᱟᱹᱭᱟᱭᱟ, ᱛᱟᱦᱚᱞᱮ ᱩᱱᱤ ᱵᱩᱡᱷᱟᱹᱣᱟ ᱡᱮ ᱵᱟᱝᱟ, ᱱᱚᱣᱟ ᱴᱷᱤᱠ ᱡᱤᱱᱤᱥ ᱠᱟᱱᱟ᱾ ᱛᱩᱞᱚᱱᱟᱢᱩᱞᱚᱠ ᱟᱵᱚᱣᱟᱜ ᱠᱟᱛᱷᱟ ᱨᱚᱲ ᱞᱮᱠᱷᱟᱱ ᱩᱱᱤ ᱵᱩᱡᱷᱟᱹᱣᱟ᱾ ᱟᱫᱚ ᱱᱚᱜᱼᱚ ᱱᱟ ᱠᱟᱹᱢᱤ ᱟᱵᱚ ᱠᱟᱹᱢᱤ ᱵᱚ ᱠᱟᱹᱢᱤ ᱠᱟᱱᱟ, ᱥᱚᱢᱟᱡᱽ ᱨᱮ ᱟᱹᱰᱤ ᱢᱟᱨᱟᱝ ᱯᱚᱨᱤᱵᱚᱨᱛᱚᱱ ᱨᱮᱭᱟᱜ ᱠᱟᱹᱢᱤ ᱵᱚ ᱠᱟᱹᱢᱤ ᱠᱟᱱᱟ᱾ ᱱᱚᱜᱼᱚᱭ ᱡᱮ ᱟᱵᱚ ᱠᱚᱨᱢᱚᱥᱩᱪᱤ ᱠᱚᱵᱚ ᱫᱚᱦᱚ ᱤᱫᱤᱭᱮᱫᱟ, ᱞᱮᱛᱟᱲ ᱜᱮᱵᱚ ᱫᱚᱦᱚ ᱤᱫᱤᱭᱮᱫᱟ, ᱠᱚᱢ ᱵᱮᱥᱤ ᱠᱟᱛᱮ ᱢᱮᱱᱟᱜ ᱪᱟᱞᱟᱜ ᱠᱟᱱ ᱜᱮ ᱛᱟᱵᱚᱱᱟ᱾ 21 ᱯᱷᱮᱵᱽᱨᱩᱣᱟᱨᱤ ᱯᱨᱳᱜᱨᱟᱢ ᱛᱟᱦᱮᱸ ᱠᱟᱱ ᱛᱟᱵᱚᱱᱟ ᱥᱮ ᱵᱟᱝ? ᱢᱟᱛᱨᱤᱵᱷᱟᱥᱟ ᱫᱤᱵᱚᱥ ᱤᱫᱤ ᱠᱟᱛᱮ, ᱦᱮᱸ? ᱵᱷᱟᱨᱚᱛ ᱫᱤᱥᱚᱢ ᱨᱮ ᱯᱟᱸᱪᱴᱤ ᱨᱟᱡᱽ ᱨᱮ ᱟᱵᱚ ᱵᱚ ᱴᱟᱨᱜᱮᱴ ᱠᱮᱜᱼᱟ, ᱰᱤᱮᱢ ᱢᱟᱨᱯᱷᱚᱛ ᱨᱟᱥᱴᱨᱚᱯᱚᱛᱤ ᱴᱷᱮᱱ ᱱᱚᱣᱟ ᱪᱤᱴᱷᱤ ᱵᱚ ᱵᱷᱮᱡᱟᱭᱟ᱾ ᱪᱮᱫ ᱵᱚ ᱵᱷᱮᱡᱟᱭᱟ? ᱡᱮ ᱟᱹᱫᱤᱵᱟᱹᱥᱤᱭᱟᱜ ᱡᱟᱦᱟᱸ ᱥᱟᱱᱛᱟᱞᱤ ᱵᱷᱟᱥᱟ ᱵᱷᱟᱨᱚᱛ ᱥᱚᱝᱵᱤᱫᱷᱟᱱ ᱨᱮᱭᱟᱜ 8 ᱟᱱᱟᱜ ᱛᱷᱚᱠ ᱨᱮ 22 ᱰᱤᱥᱮᱢᱵᱚᱨ ᱦᱤᱞᱳᱜ 2003 ᱨᱮ ᱡᱟᱦᱟᱸ ᱥᱮᱞᱮᱫ ᱞᱮᱱᱟ, ᱱᱚᱣᱟ ᱵᱷᱟᱥᱟ ᱫᱚ ᱡᱷᱟᱲᱠᱷᱚᱸᱰ ᱨᱮ ᱨᱟᱡᱽ ᱯᱟᱹᱨᱥᱤ ᱦᱩᱭᱩᱜ ᱢᱟ᱾ ᱟᱨ ᱮᱴᱟᱜ ᱚᱱᱟ ᱥᱩᱨ ᱥᱩᱯᱩᱨ ᱛᱮ ᱡᱟᱦᱟᱸ ᱨᱟᱡᱽ ᱠᱚ ᱢᱮᱱᱟᱜ ᱟᱠᱟᱫᱟ, ᱡᱮᱢᱚᱱ ᱵᱟᱝᱜᱟᱞ ᱦᱮᱱᱟᱜᱼᱟ, ᱩᱲᱤᱥᱥᱟ ᱦᱮᱱᱟᱜᱼᱟ, ᱟᱥᱟᱢ ᱦᱮᱱᱟᱜᱼᱟ, ᱱᱚᱣᱟ ᱨᱮᱫᱚ ᱫᱤᱛᱤᱭᱚ ᱨᱟᱡᱽ ᱵᱷᱟᱥᱟ ᱦᱩᱭᱩᱜ ᱢᱟ, ᱱᱚᱣᱟ ᱰᱤᱢᱟᱱᱰ ᱵᱚ ᱫᱚᱦᱚ ᱠᱮᱜᱼᱟ᱾ ᱚᱱᱟ ᱥᱟᱶ ᱥᱟᱶᱛᱮ ᱪᱮᱫ ᱵᱚ ᱫᱚᱦᱚ ᱠᱮᱜᱼᱟ? ᱟᱨᱚ ᱮᱴᱟᱜ ᱵᱷᱟᱥᱟ ᱡᱟᱦᱟᱸ ᱠᱚ ᱢᱮᱱᱟᱜ ᱟᱠᱟᱫᱟ, ᱟᱹᱫᱤᱵᱟᱹᱥᱤ ᱵᱷᱟᱥᱟ, ᱚᱱᱟ ᱦᱚᱸ ᱥᱮᱞᱮᱫᱚᱜ ᱢᱟ᱾ ᱱᱚᱣᱟ ᱠᱟᱛᱷᱟ ᱮᱱᱦᱤᱞᱳᱜ ᱠᱚᱨᱢᱚᱥᱩᱪᱤ ᱵᱚ ᱫᱚᱦᱚ ᱠᱟᱫᱟ᱾ ᱱᱮᱠᱥᱴ ᱪᱮᱫ ᱠᱚᱨᱢᱚᱥᱩᱪᱤ ᱵᱚ ᱫᱚᱦᱚ ᱠᱟᱫᱟ? 23 ᱢᱟᱨᱪ ᱨᱮᱵᱚ ᱫᱚᱦᱚ ᱠᱟᱫᱟ ᱟᱵᱚ ᱥᱟᱨᱱᱟ ᱫᱷᱚᱨᱚᱢ ᱠᱳᱰ ᱟᱨ ᱢᱟᱨᱟᱝ ᱵᱩᱨᱩ ᱵᱟᱧᱪᱟᱣ ᱨᱮᱭᱟᱜ ᱠᱟᱛᱷᱟ᱾ ᱱᱚᱣᱟ ᱦᱚᱸ ᱱᱤᱭᱟᱹ ᱫᱷᱟᱣ ᱦᱚᱸ ᱚᱱᱠᱟ ᱜᱮ ᱠᱚᱨᱢᱚᱥᱩᱪᱤ ᱵᱚ ᱫᱚᱦᱚ ᱠᱟᱫᱟ ᱡᱮ ᱰᱤᱮᱢ ᱢᱟᱨᱯᱷᱚᱛ ᱨᱟᱥᱴᱨᱚᱯᱚᱛᱤ ᱴᱷᱮᱱ ᱪᱤᱴᱷᱤ ᱵᱚ ᱵᱷᱮᱡᱟᱭᱟ ᱡᱮ ᱟᱞᱮ ᱱᱚᱜᱼᱚᱭ ᱱᱤᱛ ᱡᱟᱦᱟᱸ ᱜᱮ ᱦᱟᱸᱜ ᱡᱚᱱᱚᱜᱚᱱᱚᱱᱟ ᱦᱩᱭᱩᱜᱼᱟ, ᱚᱱᱟ ᱡᱚᱱᱚᱜᱚᱱᱚᱱᱟ ᱨᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱟᱞᱮ ᱮᱢᱟᱞᱮᱢ, ᱟᱨ ᱚᱱᱟ ᱠᱳᱰ ᱧᱟᱢ ᱠᱟᱛᱮ ᱡᱮᱢᱚᱱ ᱟᱞᱮᱨᱮᱱ ᱦᱚᱲ ᱡᱟᱦᱟᱸᱭ ᱮᱴᱟᱜ ᱮᱴᱟᱜ ᱫᱷᱚᱨᱚᱢ ᱛᱮᱠᱚ ᱪᱟᱞᱟᱜ ᱠᱟᱱ, ᱱᱩᱠᱩ ᱱᱚᱣᱟ ᱠᱟᱛᱷᱟ ᱞᱟᱹᱭ ᱡᱩᱛ ᱠᱟᱛᱮ ᱡᱮ ᱩᱱᱠᱩ ᱟᱞᱮᱨᱮᱱ ᱦᱚᱲ ᱡᱮᱢᱚᱱ ᱩᱱᱠᱩ ᱠᱚ ᱥᱟᱵ ᱫᱚᱦᱚ ᱠᱚ ᱫᱟᱲᱮ, ᱟᱞᱚ ᱠᱚ ᱫᱷᱚᱨᱢᱟᱱᱛᱚᱨᱤᱛᱚᱜ ᱢᱟ, ᱟᱞᱮᱭᱟᱜ ᱡᱟᱹᱛᱤ ᱥᱚᱛᱛᱟ ᱟᱞᱚ ᱱᱚᱥᱴᱚᱜ ᱢᱟ, ᱟᱞᱚ ᱵᱟᱹᱲᱤᱡᱚᱜ ᱢᱟ, ᱚᱱᱟ ᱞᱟᱹᱜᱤᱫ ᱛᱮ ᱫᱷᱚᱨᱚᱢ ᱠᱳᱰ ᱟᱞᱮ ᱮᱢᱟᱞᱮᱢ᱾ ᱟᱨ ᱟᱞᱮᱨᱮᱱ ᱡᱚᱛᱚ ᱠᱷᱚᱱ ᱢᱟᱨᱟᱝ ᱫᱮᱵᱚᱛᱟ, ᱢᱟᱨᱟᱝ ᱵᱩᱨᱩ ᱛᱟᱞᱮ, ᱱᱩᱭ ᱢᱟᱨᱟᱝ ᱵᱩᱨᱩ ᱛᱤᱦᱤᱧ ᱡᱚᱭᱱᱚ ᱴᱷᱮᱱ ᱟᱹᱠᱷᱨᱤᱧ ᱟᱠᱟᱱᱟ, ᱩᱱᱤ ᱟᱯᱚᱥ ᱨᱩᱣᱟᱹᱲ ᱠᱟᱭ ᱠᱟᱱᱟ᱾ ᱴᱷᱤᱠ ᱜᱮᱭᱟ, ᱱᱚᱣᱟ ᱜᱮ ᱛᱟᱦᱮᱱᱟ ᱟᱨ ᱱᱚᱣᱟ ᱵᱟᱨᱛᱟ ᱟᱵᱚ ᱡᱚᱱᱛᱟ ᱴᱷᱮᱱ ᱵᱚ ᱥᱮᱴᱮᱨᱟ᱾ ᱟᱨᱚ ᱢᱤᱫᱴᱮᱱ ᱱᱤᱛᱚᱜ ᱵᱤᱪᱟᱹᱨ ᱪᱟᱞᱟᱣ ᱠᱟᱱᱟ, ᱡᱩᱢ ᱨᱮ ᱵᱤᱪᱟᱹᱨ ᱦᱩᱭ ᱟᱠᱟᱱᱟ, ᱜᱚᱢᱠᱮᱭ ᱞᱟᱹᱭ ᱩᱛᱟᱹᱨ ᱠᱟᱫᱟ᱾ ᱱᱤᱛᱚᱜ ᱛᱮᱦᱮᱧ ᱦᱟᱸᱜ ᱚᱱᱟ ᱰᱨᱟᱯᱷᱴ ᱛᱮᱦᱮᱧ 5 ᱵᱟᱡᱟ ᱠᱷᱚᱱᱟᱜ ᱥᱮᱱᱴᱨᱟᱞ ᱴᱤᱢᱟᱜ ᱜᱟᱞᱢᱟᱨᱟᱣ ᱢᱮᱱᱟᱜ ᱠᱟᱫᱟ᱾ ᱦᱮᱸ, ᱟᱨ ᱚᱱᱟ ᱜᱟᱞᱢᱟᱨᱟᱣ ᱨᱮ ᱟᱵᱚ ᱡᱟᱦᱟᱸᱭ ᱱᱤᱛ ᱦᱚᱸ ᱡᱮ ᱵᱟᱨᱭᱟ ᱰᱤᱢᱟᱱᱰ ᱟᱛᱮ ᱥᱚᱨᱠᱟᱨ ᱴᱷᱮᱱ, ᱨᱟᱥᱴᱨᱚᱯᱚᱛᱤ ᱟᱨ ᱢᱩᱠᱷᱭᱚᱢᱚᱱᱛᱨᱤ ᱴᱷᱮᱱ ᱡᱟᱦᱟᱸ ᱡᱳᱨ ᱠᱚᱫᱚᱢ ᱛᱮ ᱫᱟᱹᱵᱤ ᱵᱚ ᱫᱚᱦᱚ ᱟᱠᱟᱫᱟ, ᱱᱚᱣᱟ ᱡᱩᱫᱤ ᱱᱩᱠᱤᱱ ᱪᱮᱫ ᱦᱚᱸ ᱵᱟᱹᱠᱤᱱ ᱠᱟᱹᱢᱤᱭᱟ, ᱵᱟᱹᱠᱤᱱ ᱵᱤᱪᱟᱹᱨᱟ, ᱛᱟᱦᱞᱮ ᱟᱨᱚ ᱢᱤᱫᱴᱮᱡ ᱠᱮᱴᱮᱡ ᱠᱚᱨᱢᱚᱥᱩᱪᱤ ᱦᱟᱸᱜ ᱵᱮᱱᱟᱜ ᱠᱟᱱ ᱛᱟᱵᱚᱱᱟ᱾ ᱚᱱᱟ ᱪᱮᱫ ᱠᱮᱴᱮᱡ ᱠᱟᱱᱟ? ᱡᱩᱢ ᱨᱮ ᱟᱵᱚ ᱵᱚ ᱪᱟᱨᱪᱟᱣ ᱠᱟᱫᱟ, ᱡᱩᱫᱤ ᱟᱵᱚᱨᱮᱱ ᱨᱟᱥᱴᱨᱚᱯᱚᱛᱤ ᱟᱨ ᱢᱩᱠᱷᱭᱚᱢᱚᱱᱛᱨᱤ ᱡᱷᱟᱲᱠᱷᱚᱸᱰ ᱟᱵᱚᱣᱟᱜ ᱨᱟᱡᱽ ᱨᱮᱱ ᱱᱩᱠᱤᱱ ᱱᱚᱣᱟ ᱵᱟᱹᱠᱤᱱ ᱵᱤᱪᱟᱹᱨᱟ, ᱢᱤᱫ ᱪᱟᱸᱫᱚ ᱥᱚᱢᱚᱭ ᱵᱚ ᱮᱢᱟ ᱠᱤᱱᱟ, ᱢᱤᱫ ᱪᱟᱸᱫᱚ ᱥᱚᱢᱚᱭ ᱵᱚ ᱮᱢᱟ ᱠᱤᱱᱟ ᱡᱮ ᱟᱵᱮᱱ ᱢᱤᱫ ᱪᱟᱸᱫᱚ ᱵᱷᱤᱛᱤᱨ ᱛᱮ ᱱᱚᱣᱟ ᱡᱷᱟᱲᱠᱷᱚᱸᱰ ᱨᱮ ᱨᱟᱡᱽ ᱯᱟᱹᱨᱥᱤ ᱨᱮᱭᱟᱜ ᱠᱟᱛᱷᱟ ᱨᱚᱲ ᱵᱮᱱ᱾ ᱱᱚᱣᱟ ᱜᱚᱴᱟ ᱫᱩᱱᱤᱭᱟᱹ ᱵᱚ ᱯᱨᱚᱪᱟᱨ ᱯᱨᱚᱥᱟᱨᱟ, ᱨᱮᱞᱤ ᱟᱛᱮ, ᱢᱤᱴᱤᱝ ᱟᱛᱮ, ᱜᱚᱴᱟ ᱫᱩᱱᱤᱭᱟᱹ ᱵᱚ, ᱯᱨᱚᱛᱮᱠᱴᱤ ᱜᱷᱟᱴᱮ ᱜᱷᱟᱴᱮ ᱟᱵᱚ ᱵᱚ ᱪᱟᱞᱟᱜᱼᱟ᱾ ᱟᱵᱚ ᱱᱚᱣᱟ ᱴᱟᱨᱜᱮᱴ ᱛᱟᱵᱚᱱ ᱯᱮ, ᱢᱤᱫ ᱪᱟᱸᱫᱚ ᱵᱷᱤᱛᱤᱨ ᱛᱮ ᱡᱩᱫᱤ ᱱᱚᱣᱟ ᱟᱢ ᱵᱟᱵᱮᱱ ᱠᱟᱹᱢᱤᱭᱟ, ᱡᱷᱟᱲᱠᱷᱚᱸᱰ ᱨᱮ ᱨᱟᱡᱽ ᱯᱟᱹᱨᱥᱤ ᱵᱟᱵᱮᱱ ᱦᱩᱭ ᱦᱚᱪᱚᱭᱟ, ᱛᱟᱦᱞᱮ ᱢᱤᱫ ᱪᱟᱸᱫᱚ ᱫᱷᱚᱨᱮ ᱟᱵᱮᱱᱟᱜ ᱯᱩᱛᱞᱟ ᱞᱮ ᱡᱟᱞᱟᱣᱟ, ᱯᱩᱛᱞᱟ᱾ ᱱᱚᱣᱟ ᱥᱚᱢᱟᱡᱽ ᱨᱮ ᱟᱵᱚᱨᱮᱱ ᱦᱚᱲ ᱴᱷᱮᱱ ᱟᱹᱰᱤ ᱠᱮᱴᱮᱡ ᱥᱟᱺᱦᱤᱡ ᱵᱟᱨᱛᱟ ᱵᱚ ᱪᱟᱞᱟᱜᱼᱟ᱾ ᱠᱟᱨᱚᱱ ᱱᱤᱛᱟᱜ ᱥᱚᱢᱚᱭ ᱨᱮ ᱡᱩᱫᱤ ᱢᱤᱫᱴᱮᱡ ᱨᱟᱥᱴᱨᱚᱯᱚᱛᱤ ᱟᱵᱚᱨᱮᱱ ᱦᱮᱱᱟᱭᱟ, ᱢᱤᱫᱴᱮᱡ ᱢᱩᱠᱠᱷᱚᱢᱚᱱᱛᱨᱤ ᱢᱮᱱᱟᱭᱟ, ᱱᱚᱝᱠᱟᱱᱟᱜ ᱚᱠᱛᱚ ᱨᱮ ᱡᱩᱫᱤ ᱟᱵᱚ ᱱᱚᱣᱟ ᱵᱟᱵᱚ ᱠᱚᱨᱟᱣ ᱫᱟᱲᱮᱭᱟᱜᱼᱟ, ᱛᱟᱦᱞᱮ ᱛᱤᱥ ᱟᱫᱚ ᱵᱚ ᱠᱚᱨᱟᱣᱟ? ᱛᱤᱥ ᱵᱚ ᱟᱸᱥ ᱫᱟᱲᱮᱭᱟᱜᱼᱟ ᱡᱮ ᱱᱚᱣᱟ ᱟᱞᱮ ᱞᱮ ᱡᱤᱛᱠᱟᱹᱨ ᱫᱟᱲᱮᱭᱟᱜᱼᱟ? ᱦᱩᱭᱩᱜᱼᱟ? ᱵᱟᱝ᱾ ᱛᱟᱦᱞᱮ ᱱᱚᱝᱠᱟᱱᱟᱜ ᱥᱩᱡᱳᱜᱽ ᱵᱚ ᱧᱟᱢᱟ? ᱵᱟᱵᱚ ᱧᱟᱢᱟ᱾ ᱟᱫᱚ ᱚᱱᱟ ᱞᱟᱹᱜᱤᱫ ᱛᱮ ᱟᱵᱚ ᱡᱚᱛᱚ ᱦᱚᱲ ᱥᱟᱯᱲᱟᱜ ᱛᱟᱵᱚᱱ ᱯᱮ, ᱡᱮᱢᱚᱱ ᱥᱟᱨᱱᱟ ᱫᱷᱚᱨᱚᱢ ᱠᱳᱰ ᱟᱨ ᱢᱟᱨᱟᱝ ᱵᱩᱨᱩ ᱵᱟᱧᱪᱟᱣ ᱨᱮᱭᱟᱜ ᱡᱟᱦᱟᱸ ᱡᱮ ᱦᱮᱱᱟᱜᱼᱟ, ᱱᱚᱣᱟ ᱥᱟᱞᱟᱜ ᱦᱚᱸ ᱠᱤᱪᱷᱩ ᱠᱤᱪᱷᱩ ᱠᱟᱛᱷᱟ ᱫᱚᱵᱚ ᱨᱚᱲ ᱤᱫᱤ ᱫᱟᱲᱮᱭᱟᱜ ᱜᱮᱭᱟ, ᱢᱮᱱᱠᱷᱟᱱ ᱚᱱᱟ ᱯᱚᱨ ᱠᱷᱚᱱᱟᱜ ᱜᱮ ᱟᱵᱚᱣᱟᱜ ᱱᱚᱣᱟ ᱠᱚᱨᱢᱚᱥᱩᱪᱤ ᱡᱟᱹᱨᱤ ᱛᱟᱦᱮᱸᱭᱮᱱᱟ᱾ ᱯᱨᱚᱛᱛᱮᱠᱴᱤ ᱟᱹᱛᱩ ᱨᱮ ᱥᱮᱱ ᱠᱟᱛᱮ 1 ᱢᱟᱥ ᱫᱷᱚᱨᱮ ᱱᱚᱣᱟ ᱠᱚᱨᱢᱚᱥᱩᱪᱤ ᱫᱩᱣᱟᱹᱨ ᱫᱩᱣᱟᱹᱨ ᱵᱚ ᱥᱮᱱᱚᱜᱼᱟ᱾ ᱚᱠᱚᱭ ᱜᱚᱲᱚ ᱵᱟᱭ ᱜᱚᱲᱚ, ᱚᱱᱟ ᱫᱚ ᱠᱟᱛᱷᱟ ᱵᱟᱝ ᱠᱟᱱᱟ᱾ ᱟᱵᱚᱣᱟᱜ ᱵᱮᱱᱟᱨ ᱟᱛᱮ, ᱦᱮᱱᱰᱵᱤᱞ ᱟᱛᱮ, ᱯᱳᱥᱴᱟᱨ ᱟᱛᱮ ᱱᱚᱣᱟ ᱵᱚ ᱪᱟᱞᱟᱜᱼᱟ᱾ ᱡᱟᱦᱟᱸ ᱟᱵᱚᱨᱮᱱ ᱠᱚᱢᱚᱞ ᱵᱟᱹᱵᱩ ᱟᱭᱟᱜ ᱜᱟᱹᱰᱤ ᱟᱛᱮ ᱯᱩᱨᱟᱹ ᱟᱹᱛᱩ ᱟᱹᱛᱩ ᱯᱮ ᱪᱟᱞᱟᱜ ᱠᱟᱱ ᱛᱟᱦᱮᱱᱟ, ᱱᱤᱱᱟᱹᱜ ᱩᱰᱤᱡ ᱜᱮ ᱟᱯᱮ ᱯᱮ ᱢᱮᱱ ᱯᱮ ᱡᱮ ᱢᱤᱫ ᱪᱟᱸᱫᱚ ᱟᱞᱮ ᱱᱚᱣᱟ ᱯᱨᱚᱪᱟᱨ ᱨᱮᱞᱮ ᱫᱷᱩᱨᱟᱹᱜ ᱠᱟᱱᱟ, ᱨᱟᱥᱴᱨᱚᱯᱚᱛᱤ ᱟᱨ ᱟᱵᱚ ᱟᱹᱫᱤᱵᱟᱹᱥᱤ ᱨᱮᱱ ᱢᱩᱠᱠᱷᱚᱢᱚᱱᱛᱨᱤ ᱦᱮᱢᱚᱱᱛᱚ ᱥᱚᱨᱮᱱ, ᱱᱩᱠᱤᱱ ᱡᱩᱫᱤ ᱱᱚᱣᱟ ᱠᱟᱛᱷᱟ ᱵᱟᱹᱠᱤᱱ ᱦᱩᱭ ᱦᱚᱪᱚᱭᱟ, ᱡᱷᱟᱲᱠᱷᱚᱸᱰ ᱨᱟᱡᱽ ᱯᱩᱞᱤᱥ ᱵᱟᱹᱠᱤᱱ ᱦᱩᱭ ᱦᱚᱪᱚᱭᱟ, ᱡᱮᱢᱚᱱ ᱢᱤᱫ ᱪᱟᱸᱫᱚ ᱱᱚᱣᱟ ᱯᱨᱚᱪᱟᱨᱮᱜᱼᱟ ᱞᱮ, ᱴᱷᱤᱠ ᱚᱱᱠᱟ ᱜᱮ ᱢᱤᱫ ᱪᱟᱸᱫᱚ ᱱᱩᱠᱤᱱᱟᱜ ᱡᱮᱨᱮᱫ ᱠᱤᱱᱟᱞᱮ᱾ ᱱᱚᱣᱟ ᱟᱵᱚᱣᱟᱜ ᱴᱟᱨᱜᱮᱴ ᱠᱚ ᱦᱟᱛᱟᱣ ᱠᱮᱜᱼᱟ, ᱚᱱᱟ ᱯᱷᱮᱥᱞᱟ ᱦᱩᱭ ᱟᱠᱟᱱᱟ᱾ ᱢᱮᱱᱠᱷᱟᱱ ᱟᱵᱚ ᱦᱚᱸ ᱚᱱᱟ ᱠᱟᱜᱚᱡᱽ ᱡᱚᱛᱚ ᱟᱵᱚᱣᱟᱜ ᱢᱟᱱᱮ ᱦᱳᱣᱟᱴᱥᱮᱯ, ᱯᱷᱮᱥᱵᱩᱠ ᱛᱮ ᱡᱚᱛᱚ ᱟᱵᱚ ᱴᱷᱮᱱ ᱦᱤᱡᱩᱜᱼᱟ, ᱢᱮᱢᱳᱨᱮᱱᱰᱟᱢ ᱠᱚ ᱦᱤᱡᱩᱜᱼᱟ, ᱪᱮᱫ ᱵᱚ ᱯᱨᱚᱪᱟᱨᱟ ᱚᱱᱟ ᱦᱤᱡᱩᱜᱼᱟ, ᱟᱨ ᱟᱯᱮ ᱯᱩᱨᱟᱹ ᱱᱚᱣᱟ ᱨᱮᱭᱟᱜ ᱯᱩᱨᱟᱹ ᱱᱤᱛ ᱠᱷᱚᱱᱟᱜ ᱪᱷᱚᱠ ᱵᱮᱱᱟᱣ ᱛᱟᱵᱚᱱ ᱯᱮ᱾ ᱴᱷᱤᱠᱚᱜᱼᱟ ᱪᱮ ᱵᱟᱝᱟ? ᱡᱚᱱᱛᱟ ᱴᱷᱮᱱ ᱱᱚᱣᱟ ᱵᱚ ᱥᱮᱴᱮᱨᱟ ᱪᱮ ᱵᱟᱝᱟ? ᱟᱫᱚ ᱟᱯᱮ ᱥᱟᱯᱲᱟᱜ ᱯᱮ᱾ ᱟᱵᱚᱨᱮᱱ ᱡᱟᱦᱟᱸ ᱛᱤᱱᱟᱹᱜ ᱟᱹᱫᱤᱵᱟᱹᱥᱤ ᱦᱚᱲ ᱢᱮᱱᱟᱜ ᱠᱚᱣᱟ, ᱱᱚᱣᱟ ᱟᱵᱚ ᱠᱚ ᱱᱤᱝᱠᱟᱱᱟᱜ ᱥᱩᱡᱳᱜᱽ ᱟᱨ ᱵᱟᱝ ᱧᱟᱢᱚᱜᱼᱟ᱾ ᱚᱱᱟ ᱦᱚᱛᱮᱡ ᱛᱮ ᱟᱵᱚ ᱟᱵᱚᱨᱮᱱ ᱠᱚᱨᱢᱤ ᱠᱚᱴᱷᱮᱱ ᱱᱚᱣᱟ ᱢᱤᱫᱴᱮᱱ ᱢᱟᱨᱟᱝ ᱪᱮᱞᱮᱧᱡᱽ ᱠᱟᱱᱟ, ᱥᱟᱞᱠᱷᱟᱱ ᱢᱩᱨᱢᱩᱣᱟᱜ ᱪᱮᱞᱮᱧᱡᱽ ᱠᱟᱱᱟ, ᱟᱨ ᱟᱹᱫᱤᱵᱟᱹᱥᱤ ᱠᱚ ᱵᱟᱧᱪᱟᱣ ᱨᱮᱭᱟᱜ ᱢᱤᱫᱴᱮᱱ ᱪᱮᱞᱮᱧᱡᱽ ᱠᱟᱱ ᱛᱟᱵᱚᱱᱟ᱾ ᱱᱚᱣᱟ ᱠᱚ ᱠᱟᱹᱢᱤ ᱞᱮᱠᱷᱟᱱ ᱜᱮ, ᱥᱳᱥᱟᱞ ᱢᱤᱰᱤᱭᱟ ᱜᱟᱵᱟᱣ ᱩᱛᱟᱹᱨ ᱞᱮᱠᱷᱟᱱ ᱜᱮ, ᱟᱨ ᱟᱵᱚᱨᱮᱱ ᱢᱤᱰᱤᱭᱟ ᱠᱚ ᱡᱟᱦᱟᱸ ᱛᱤᱱᱟᱹᱜ ᱦᱮᱱᱟᱜ ᱠᱚᱣᱟ, ᱤᱭᱩᱴᱩᱵᱟᱨ ᱠᱚ ᱡᱟᱦᱟᱸ ᱛᱤᱱᱟᱹᱜ ᱦᱮᱱᱟᱜ ᱠᱚᱣᱟ, ᱡᱟᱫᱟ ᱥᱮ ᱡᱟᱫᱟ ᱡᱟᱦᱟᱸ ᱠᱚᱨᱮ ᱜᱮ ᱯᱨᱳᱜᱨᱟᱢ ᱪᱟᱞᱟᱜᱼᱟ, ᱩᱱ ᱨᱮᱜᱮ ᱱᱚᱣᱟ ᱠᱟᱛᱷᱟ ᱞᱟᱹᱭ ᱯᱮ᱾ ᱥᱮᱱᱚᱜ ᱟᱠᱚ ᱢᱤᱰᱤᱭᱟ ᱠᱚ ᱟᱨ ᱚᱱᱟ ᱥᱴᱮᱴᱢᱮᱱᱴ ᱠᱟᱫᱟ, "ᱜᱚᱢᱠᱮ, ᱪᱮᱫ ᱦᱚᱛᱮᱡ ᱛᱮ ᱱᱚᱣᱟ ᱯᱮ ᱠᱟᱹᱢᱤ ᱠᱟᱱᱟ?" "ᱦᱳᱭ, ᱟᱞᱮ ᱱᱚᱣᱟ ᱞᱮ ᱠᱟᱹᱢᱤ ᱠᱟᱱᱟ᱾" ᱱᱚᱝᱠᱟᱱᱟᱜ ᱥᱩᱡᱳᱜᱽ ᱟᱹᱫᱤᱵᱟᱹᱥᱤ ᱛᱮ ᱫᱚᱥᱨᱟ ᱵᱟᱭ ᱦᱮᱡ ᱨᱩᱣᱟᱹᱲᱚᱜᱼᱟ, ᱟᱨ ᱚᱱᱟ ᱦᱚᱛᱮᱡ ᱛᱮ ᱱᱩᱠᱤᱱ ᱪᱮᱞᱮᱧᱡᱽ ᱟᱹᱠᱤᱱ ᱠᱟᱱᱟᱞᱮ, ᱟᱞᱮ ᱱᱚᱣᱟ ᱡᱟᱛᱮ ᱦᱩᱭᱩᱜ ᱛᱟᱞᱮ ᱢᱟ᱾ ᱟᱫᱚ ᱱᱚᱣᱟ ᱜᱮ ᱟᱵᱚᱨᱮᱱ ᱠᱚᱨᱢᱤ ᱡᱮ ᱯᱨᱚᱥᱤᱠᱠᱷᱚᱱ ᱛᱟᱞᱟᱨᱮ ᱡᱟᱦᱟᱸ ᱟᱵᱚ ᱵᱚ ᱜᱟᱞᱢᱟᱨᱟᱣ ᱠᱟᱱᱟ, ᱟᱯᱮ ᱠᱮᱴᱮᱡᱚᱜ ᱯᱮ, ᱟᱯᱮ ᱛᱮ ᱟᱯᱮ ᱵᱤᱪᱟᱹᱨ ᱯᱮ ᱡᱮ ᱤᱧ ᱥᱚᱢᱟᱡᱽ ᱞᱟᱹᱜᱤᱫ ᱤᱧ ᱠᱟᱹᱢᱤ ᱠᱟᱱᱟ, ᱟᱯᱮ ᱛᱮ ᱟᱯᱮ ᱵᱤᱪᱟᱹᱨ ᱯᱮ ᱤᱧ ᱛᱤᱱᱟᱹᱜ ᱜᱟᱱ ᱱᱚᱣᱟ ᱠᱟᱹᱢᱤ ᱨᱤᱧ ᱜᱚᱲᱚᱜ ᱠᱟᱱᱟ, ᱟᱨ ᱱᱚᱣᱟ ᱫᱷᱩᱨᱟᱹᱜ ᱛᱟᱵᱚᱱ ᱯᱮ᱾ ᱠᱚᱢ ᱵᱮᱥᱤ ᱠᱟᱛᱮ ᱟᱵᱚᱣᱟᱜ ᱥᱟᱹᱜᱟᱹᱭ ᱥᱚᱢᱯᱚᱨᱠᱚ ᱵᱮᱱᱟᱣ ᱠᱟᱛᱮ ᱟᱵᱚ ᱠᱟᱹᱢᱤ ᱵᱚ ᱞᱟᱦᱟ ᱤᱫᱤᱭᱟ᱾ ᱦᱚᱲ ᱫᱚ ᱵᱟᱵᱚ ᱛᱟᱺᱜᱤ ᱠᱚᱣᱟ, ᱦᱟᱹᱱᱤ ᱜᱚᱲᱚᱜ ᱠᱟᱱᱟ ᱪᱮ ᱱᱟᱹᱭ ᱜᱚᱲᱚᱜ ᱠᱟᱱᱟ, ᱦᱟᱹᱱᱤ ᱜᱚᱲᱚᱜ ᱠᱟᱱᱟ, ᱤᱧᱮ ᱜᱚᱲᱚᱣᱟᱹᱧ ᱠᱟᱱᱟ ᱪᱮ ᱵᱟᱝᱟ᱾ ᱮᱠᱟᱭ ᱦᱚᱸ ᱢᱤᱫ ᱵᱟᱨ ᱱᱚᱝᱠᱟ ᱡᱷᱟᱱᱰᱟ ᱜᱚᱜ ᱠᱟᱛᱮ, ᱵᱮᱱᱟᱨ, ᱚᱱᱟ ᱯᱳᱥᱴᱟᱨ ᱜᱚᱜ ᱠᱟᱛᱮ ᱟᱨ ᱯᱨᱚᱪᱟᱨ ᱡᱮ ᱫᱷᱩᱨᱟᱹᱣ ᱮᱱᱟ᱾ ᱛᱮᱦᱮᱧ 20 ᱡᱚᱱ ᱦᱚᱲ ᱦᱮᱱᱟᱜ ᱵᱚᱱᱟ, 20ᱴᱤ ᱟᱹᱛᱩ ᱨᱮ ᱡᱩᱫᱤ ᱱᱚᱣᱟ ᱠᱚ ᱠᱚᱨᱟᱣᱟ, ᱯᱨᱚᱪᱟᱨᱚᱜᱼᱟ ᱪᱮ ᱵᱟᱝ? ᱩᱱᱤ ᱜᱮ ᱡᱩᱫᱤ ᱢᱤᱰᱤᱭᱟ ᱦᱤᱥᱟᱹᱵ ᱛᱮ ᱩᱱᱤ ᱥᱟᱵ ᱨᱟᱠᱟᱵᱮᱭᱟ ᱵᱚ, ᱯᱨᱚᱪᱟᱨᱚᱜᱼᱟ ᱪᱮ ᱵᱟᱝ? ᱛᱟᱦᱞᱮ ᱱᱚᱣᱟ ᱟᱹᱰᱤ ᱢᱟᱨᱟᱝ ᱯᱚᱨᱤᱵᱚᱨᱛᱚᱱ ᱢᱤᱫᱴᱮᱱ ᱟᱵᱚᱣᱟᱜ ᱦᱩᱭᱩᱜᱼᱟ᱾ ᱟᱨ ᱱᱤᱛ ᱥᱚᱢᱚᱭ, ᱡᱟᱦᱟᱸ ᱱᱤᱛᱚᱜ ᱥᱚᱢᱚᱭ ᱠᱟᱱᱟ, ᱱᱤᱛᱚᱜ ᱥᱚᱢᱚᱭ ᱯᱮ ᱵᱩᱡᱽ ᱫᱟᱲᱮᱭᱟᱜ ᱠᱟᱱᱟ, ᱤᱞᱮᱠᱥᱚᱱ ᱥᱚᱢᱚᱭ ᱠᱟᱱᱟ᱾ ᱡᱩᱫᱤ ᱱᱚᱣᱟ ᱢᱟᱨᱪ ᱢᱟᱹᱦᱱᱟᱹ ᱨᱮ ᱱᱚᱝᱠᱟᱱᱟᱜ ᱠᱟᱹᱢᱤ ᱵᱚ ᱮᱦᱚᱵ ᱩᱛᱟᱹᱨᱟ, ᱤᱞᱮᱠᱥᱚᱱ ᱨᱮᱱᱟᱜ ᱯᱨᱚᱵᱷᱟᱵᱽ ᱯᱟᱲᱟᱜᱼᱟ ᱟᱹᱰᱤ ᱢᱟᱨᱟᱝ᱾ ᱟᱹᱫᱤᱵᱟᱹᱥᱤ ᱠᱚ ᱱᱩᱱᱟᱹᱜ ᱜᱟᱱ ᱨᱮᱸᱜᱮᱡ ᱮᱱᱟ, ᱮᱢᱱᱤ ᱛᱮᱜᱮ ᱟᱵᱚᱣᱟᱜ ᱱᱚᱣᱟ ᱤᱭᱟᱹ ᱫᱚ ᱪᱟᱞᱟᱜ ᱠᱟᱱᱟ᱾ ᱟᱨᱚ ᱠᱮᱴᱮᱡ ᱡᱩᱫᱤ ᱱᱚᱣᱟ ᱠᱚ ᱱᱚᱝᱠᱟ ᱵᱚ ᱥᱟᱵ ᱨᱟᱠᱟᱵᱟ, ᱛᱟᱦᱚᱞᱮ ᱠᱷᱟᱱ ᱟᱹᱰᱤ ᱢᱟᱨᱟᱝ ᱟᱹᱫᱤᱵᱟᱹᱥᱤᱭᱟᱜ ᱢᱤᱫᱴᱮᱡ ᱮᱡᱮᱱᱰᱟ ᱵᱮᱱᱟᱣ ᱩᱛᱟᱹᱨᱚᱜᱼᱟ᱾ ᱟᱨ ᱱᱚᱣᱟ ᱥᱟᱶᱛᱮ ᱟᱵᱚᱣᱟᱜ ᱡᱮᱢᱚᱱ ᱡᱷᱟᱲᱠᱷᱚᱸᱰ ᱨᱟᱡᱽ ᱯᱟᱹᱨᱥᱤ ᱨᱮᱭᱟᱜ ᱠᱟᱛᱷᱟ ᱦᱤᱡᱩᱜᱼᱟ, ᱛᱮᱢᱱᱤ ᱥᱟᱨᱱᱟ ᱫᱷᱚᱨᱚᱢ ᱠᱳᱰ ᱟᱨ ᱢᱟᱨᱟᱝ ᱵᱩᱨᱩ ᱨᱮᱭᱟᱜ ᱠᱟᱛᱷᱟ ᱦᱚᱸ ᱱᱚᱣᱟ ᱦᱤᱡᱩᱜᱼᱟ᱾ ᱡᱟᱦᱟᱸᱭ ᱜᱮ ᱛᱚᱠᱷᱚᱱ ᱱᱚᱣᱟ ᱠᱟᱛᱷᱟ ᱦᱚᱸᱵᱚ ᱢᱮᱱ ᱫᱟᱲᱮᱭᱟᱜᱼᱟ ᱡᱮ ᱡᱟᱦᱟᱸᱭ ᱜᱮ ᱟᱞᱮᱭᱟᱜ ᱱᱚᱣᱟ ᱠᱟᱛᱷᱟᱭ ᱨᱚᱲᱟᱭ, ᱱᱚᱣᱟᱭ ᱠᱟᱹᱢᱤ ᱛᱟᱞᱮᱭᱟ, ᱟᱞᱮ ᱩᱱᱤ ᱞᱮ ᱜᱚᱲᱚᱣᱟᱭᱟ᱾ ᱴᱷᱤᱠ ᱥᱮ ᱵᱟᱝ? ᱟᱫᱚ ᱢᱟ ᱤᱧ ᱱᱚᱣᱟ ᱟᱵᱚᱣᱟᱜ ᱱᱚᱣᱟ ᱯᱨᱚᱥᱤᱠᱠᱷᱚᱱ ᱨᱮ ᱟᱵᱚᱨᱮᱱ ᱞᱤᱰᱟᱨ ᱠᱚ ᱪᱮᱛᱟᱱ ᱨᱮ ᱡᱟᱦᱟᱸ ᱟᱵᱚᱣᱟᱜ ᱵᱤᱪᱟᱹᱨ, ᱜᱚᱢᱠᱮᱭᱟᱜ ᱡᱟᱦᱟᱸ ᱵᱤᱪᱟᱹᱨ, ᱱᱚᱣᱟ ᱯᱩᱥᱴᱟᱹᱣ ᱫᱷᱟᱨᱟ ᱟᱯᱱᱟᱨ ᱠᱟᱛᱮ ᱟᱵᱚ ᱫᱮᱵᱚ ᱜᱚᱲᱚᱜᱼᱟ᱾ ᱴᱷᱤᱠ ᱜᱮᱭᱟ? ᱟᱫᱚ ᱢᱟ ᱱᱤᱭᱟᱹ ᱜᱮ ᱟᱯᱮ ᱛᱟᱞᱟᱨᱮ ᱤᱧᱟᱹᱜ ᱥᱮ ᱟᱵᱚᱨᱮᱱ ᱜᱚᱢᱠᱮᱭᱟᱜ ᱫᱩᱛ ᱦᱤᱥᱟᱹᱵ ᱛᱮ ᱦᱮᱡ ᱠᱟᱛᱮ ᱟᱯᱮ ᱴᱷᱮᱱ ᱱᱚᱣᱟ ᱠᱟᱛᱷᱟᱧ ᱥᱚᱫᱚᱨ ᱠᱮᱜᱼᱟ᱾ ᱟᱨ ᱟᱥᱚᱜ ᱟᱹᱧ ᱟᱵᱚ ᱱᱚᱣᱟ ᱵᱚ ᱠᱟᱹᱢᱤ ᱵᱚ ᱡᱤᱛᱠᱟᱹᱨ ᱜᱮᱭᱟ ᱢᱤᱫ ᱫᱤᱱ ᱦᱤᱞᱳᱜ᱾ ᱟᱯᱱᱟᱨ ᱪᱮᱛᱟᱱ ᱨᱮ ᱵᱤᱥᱥᱟᱥ ᱫᱚᱦᱚ ᱠᱟᱛᱮ ᱱᱤᱭᱟᱹ ᱠᱚ ᱠᱟᱛᱷᱟ, ᱜᱚᱢᱠᱮᱭᱟᱜ ᱠᱟᱛᱷᱟ ᱟᱯᱮ ᱛᱟᱞᱟᱨᱤᱧ ᱥᱚᱫᱚᱨ ᱠᱮᱜᱼᱟ᱾ ᱢᱟ ᱱᱤᱭᱟᱹ ᱠᱚ ᱢᱮᱱ ᱵᱟᱲᱟ ᱠᱟᱛᱮ ᱤᱧᱟᱹᱜ ᱠᱟᱛᱷᱟ ᱱᱚᱰᱮᱧ ᱢᱩᱪᱟᱹᱫᱟ᱾ ᱢᱟ ᱥᱟᱱᱟᱢ ᱠᱚ ᱡᱚᱦᱟᱨ᱾